ᱛᱷᱟᱢᱵᱽᱱᱮᱞ ᱛᱮᱭᱟᱨ ᱞᱟᱹᱜᱤᱫ ᱛᱮ ᱯᱞᱮ ᱥᱴᱳᱨ ᱪᱟᱞᱟᱣ ᱠᱟᱛᱮ ᱤᱢᱮᱡᱽ ᱥᱟᱨᱪ ᱢᱤᱫᱴᱟᱝ ᱢᱮᱱᱟᱜᱼᱟ, ᱱᱚᱜᱼᱚ ᱱᱚᱰᱮ image search, IMAGE, image search, image search ᱢᱤᱫᱴᱟᱝ ᱮᱯᱥ ᱯᱮ ᱰᱟᱣᱩᱱᱞᱳᱰ ᱛᱟᱵᱚᱱᱟ᱾ ᱱᱚᱜᱼᱚ ᱱᱚᱰᱮ ᱢᱮᱱᱟᱜ ᱟᱠᱟᱫ, ᱧᱮᱞ ᱫᱟᱲᱮᱭᱟᱜ ᱠᱟᱱ ᱜᱮ ᱛᱟᱵᱚᱱᱟ ᱯᱮ᱾ ᱤᱢᱮᱡᱽ ᱥᱟᱨᱪ ᱯᱞᱮ ᱥᱴᱳᱨ ᱠᱷᱚᱱ ᱢᱤᱫᱴᱟᱝ ᱯᱮ ᱰᱟᱣᱩᱱᱞᱳᱰ ᱠᱟᱜ ᱛᱟᱵᱚᱱᱟ᱾ ᱤᱧ ᱫᱚ ᱢᱟᱲᱟᱝ ᱨᱮ, ᱞᱟᱦᱟ ᱨᱤᱧ ᱰᱟᱣᱩᱱᱞᱳᱰ ᱠᱟᱜᱼᱟ, ᱟᱯᱮ ᱰᱟᱣᱩᱱᱞᱳᱰ ᱠᱟᱜ ᱛᱟᱵᱚᱱ ᱯᱮ᱾ ᱢᱟ ᱮᱱᱠᱷᱟᱱ ᱰᱟᱣᱩᱱᱞᱳᱰ ᱠᱮᱜᱼᱟ ᱵᱚ, ᱰᱟᱣᱩᱱᱞᱳᱰ ᱠᱟᱛᱮ ᱱᱚᱣᱟ ᱡᱚᱛᱚ ᱵᱚ ᱮᱠᱡᱤᱴ ᱠᱟᱜᱼᱟ᱾ ᱳᱠᱮ, ᱮᱠᱡᱤᱴ ᱠᱟᱜᱼᱟ ᱵᱚ᱾ ᱟᱵᱚ ᱱᱤᱛᱚᱜ ᱤᱢᱮᱡᱽ ᱥᱟᱨᱪ ᱚᱠᱟᱨᱮ ᱢᱮᱱᱟᱜᱼᱟ, ᱱᱚᱰᱮ ᱵᱚ ᱥᱟᱨᱪ ᱠᱮᱜᱼᱟ, ᱤᱢᱮᱡᱽ ᱥᱟᱨᱪ, IMAGE, ᱱᱚᱣᱟ ᱚᱠᱟ ᱯᱮ ᱰᱟᱣᱩᱱᱞᱳᱰ ᱟᱠᱟᱫ ᱛᱟᱵᱚᱱᱟ ᱱᱟᱦᱟᱜ, ᱚᱱᱟ ᱵᱚ ᱳᱯᱮᱱ ᱠᱮᱜᱼᱟ᱾ ᱳᱯᱮᱱ ᱠᱟᱛᱮ ᱱᱚᱰᱮ ᱠᱷᱚᱱ ᱡᱚᱛᱚ ᱴᱮᱢᱯᱞᱮᱴ ᱵᱚ ᱰᱟᱣᱩᱱᱞᱳᱰᱟ, ᱛᱤᱱᱟᱹᱜ ᱛᱤᱱᱟᱹᱜ ᱟᱵᱚ ᱵᱚ ᱫᱚᱨᱠᱟᱨᱟᱜᱼᱟ, ᱚᱠᱟᱴᱟᱜ ᱠᱚᱵᱚ ᱫᱚᱨᱠᱟᱨᱟᱜᱼᱟ, ᱚᱱᱟ ᱠᱚ ᱱᱚᱰᱮ ᱵᱚ ᱰᱟᱣᱩᱱᱞᱳᱰ ᱠᱟᱜᱼᱟ᱾ ᱯᱷᱟᱥᱴ ᱨᱮᱵᱚ ᱰᱟᱣᱩᱱᱞᱳᱰᱟ ᱵᱮᱠᱜᱨᱟᱣᱩᱱᱰ᱾ ᱤᱧ ᱱᱚᱰᱮᱧ ᱚᱞᱮᱫ ᱛᱟᱵᱚᱱᱟ red, black, BLACK, black gradient background, GRA, gradient background. Search ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ ᱜᱟᱛᱮ ᱠᱚ, ᱱᱚᱜᱼᱚ ᱱᱚᱰᱮ ᱡᱚᱛᱚ ᱵᱮᱠᱜᱨᱟᱣᱩᱱᱰ ᱦᱮᱡ ᱠᱟᱱᱟ᱾ ᱨᱮᱰ ᱵᱞᱮᱠ ᱨᱮᱭᱟᱜ ᱜᱨᱮᱰᱤᱭᱮᱱᱴ, ᱨᱮᱰ ᱵᱞᱮᱠ ᱨᱮᱭᱟᱜ ᱜᱨᱮᱰᱤᱭᱮᱱᱴ ᱯᱮ ᱰᱟᱣᱩᱱᱞᱳᱰ ᱠᱟᱜ ᱛᱟᱵᱚᱱᱟ᱾ ᱰᱟᱣᱩᱱᱞᱳᱰ ᱯᱚᱨᱮ ᱟᱨ ᱢᱤᱫᱴᱟᱝ ᱵᱚᱱ ᱰᱟᱣᱩᱱᱞᱳᱰ ᱛᱟᱵᱚᱱᱟ, ᱡᱮ brush PNG, okay, BRUSH, brush PNG, brush PNG ᱵᱚ ᱠᱞᱤᱠ ᱠᱮᱜᱼᱟ᱾ ᱳᱠᱮ, ᱱᱚᱰᱮ ᱦᱮᱡ ᱮᱱᱟ ᱡᱚᱛᱚ ᱵᱨᱩᱥ PNG᱾ ᱱᱚᱰᱮ ᱰᱟᱣᱩᱱᱞᱳᱰ ᱟᱠᱟᱫ ᱛᱟᱵᱚᱱᱟ, ᱟᱯᱮ ᱦᱚᱸ ᱰᱟᱣᱩᱱᱞᱳᱰ ᱛᱟᱵᱚᱱ ᱯᱮ᱾ ᱳᱠᱮ, ᱵᱨᱩᱥ PNG ᱪᱟᱵᱟᱭᱮᱱᱟ᱾ ᱛᱟᱨᱯᱚᱨᱮ ᱟᱨ ᱢᱤᱫᱴᱟᱝ ᱵᱚ ᱰᱟᱣᱩᱱᱞᱳᱰ ᱠᱟᱜᱼᱟ ᱥᱮᱯ, SHA, ᱥᱮᱯ, ᱥᱮᱯ ᱵᱚ ᱠᱞᱤᱠ ᱠᱮᱜᱼᱟ᱾ ᱥᱚᱨᱤ, ᱱᱚᱣᱟ ᱥᱮᱯ ᱫᱚ ᱵᱟᱝ ᱠᱟᱱᱟ᱾ ᱵᱚ ᱠᱞᱤᱠ ᱠᱮᱜᱼᱟ, SHA, PNG click ᱠᱮᱜᱼᱟ, ᱥᱮᱯ PNG, ᱥᱮᱯ PNG ᱵᱚ ᱠᱞᱤᱠ ᱠᱮᱫ ᱠᱷᱟᱱ ᱫᱚ ᱱᱚᱜᱼᱚ ᱱᱚᱝᱠᱟᱱᱟᱜ ᱥᱮᱯ ᱦᱤᱡᱩᱜ ᱠᱟᱱᱟ᱾ ᱛᱚ ᱤᱧ ᱡᱟᱦᱟᱸ ᱠᱷᱚᱱ ᱜᱮ ᱢᱤᱫᱴᱟᱝ ᱯᱮ ᱰᱟᱣᱩᱱᱞᱳᱰ ᱠᱟᱜᱼᱟ, ᱱᱚᱜᱼᱚ ᱱᱚᱰᱮ ᱰᱟᱣᱩᱱᱞᱳᱰ ᱢᱮᱱᱟᱜᱼᱟ ᱚᱯᱥᱚᱱ, ᱱᱚᱰᱮ ᱠᱷᱚᱱ ᱯᱮ ᱰᱟᱣᱩᱱᱞᱳᱰ ᱠᱟᱜ ᱛᱟᱵᱚᱱᱟ᱾ ᱳᱠᱮ ᱜᱟᱛᱮ ᱠᱚ, ᱛᱷᱟᱢᱵᱱᱮᱞ ᱛᱮᱭᱟᱨ ᱵᱟ ᱛᱷᱟᱢᱵᱱᱮᱞ ᱵᱮᱱᱟᱣ ᱯᱮ ᱪᱮᱫ ᱛᱟᱵᱚᱱ ᱠᱷᱟᱱ ᱫᱚ ᱵᱷᱤᱰᱤᱭᱳ ᱞᱟᱥᱴ ᱦᱟᱹᱵᱤᱡ ᱧᱮᱞ ᱛᱟᱵᱚᱱ ᱯᱮ᱾ ᱳᱠᱮ, ᱟᱵᱚ ᱰᱟᱣᱩᱱᱞᱳᱰ ᱠᱮᱜᱼᱟ, ᱵᱚ ᱰᱟᱣᱩᱱᱞᱳᱰ ᱠᱮᱜᱼᱟ, ᱵᱮᱠᱜᱨᱟᱣᱩᱱᱰ ᱵᱚ ᱰᱟᱣᱩᱱᱞᱳᱰ ᱠᱮᱜᱼᱟ, ᱵᱨᱩᱥ ᱦᱚᱸ ᱵᱚ ᱰᱟᱣᱩᱱᱞᱳᱰ ᱠᱮᱜᱼᱟ᱾ ᱫᱮᱞᱟᱝ ᱮᱯᱥ ᱛᱮᱵᱚ ᱛᱮᱭᱟᱨᱟ ᱛᱷᱟᱢᱵᱱᱮᱞ, ᱫᱮᱠᱷᱟᱣ ᱟᱵᱚᱱ ᱠᱟᱱ ᱛᱟᱵᱚᱱᱟ᱾ ᱡᱚᱛᱚ ᱤᱭᱩᱴᱩᱵᱟᱨ ᱜᱮ ᱱᱚᱣᱟ ᱠᱷᱚᱱ ᱜᱮᱠᱚ ᱛᱮᱭᱟᱨᱮᱜᱼᱟ᱾ ᱱᱚᱜᱼᱚ ᱱᱚᱰᱮ ᱢᱮᱱᱟᱜᱼᱟ ᱯᱤᱠᱥᱮᱞ ᱞᱮᱵ, ᱯᱤᱠᱥᱮᱞ ᱞᱮᱵ, ᱯᱤᱠᱥᱮᱞ ᱮᱯ ᱛᱮᱵᱚ ᱛᱮᱭᱟᱨᱟ᱾ ᱳᱠᱮ, ᱯᱤᱠᱥᱮᱞ ᱮᱯ ᱨᱤᱧ ᱠᱞᱤᱠ ᱠᱮᱜᱼᱟ᱾ ᱯᱤᱠᱥᱮᱞ ᱮᱯ ᱨᱤᱧ ᱠᱞᱤᱠ ᱠᱷᱟᱱ ᱯᱷᱟᱥᱴ ᱱᱚᱜᱼᱚ ᱱᱚᱝᱠᱟ ᱤᱱᱴᱟᱨᱯᱷᱮᱥ ᱦᱤᱡᱩᱜᱼᱟ᱾ ᱦᱤᱡᱩᱜ ᱠᱷᱟᱱ ᱱᱤᱭᱩ ᱴᱮᱠᱥᱴ ᱚᱠᱟ ᱢᱮᱱᱟᱜᱼᱟ, ᱱᱚᱣᱟ ᱱᱤᱭᱩ ᱴᱮᱠᱥᱴ ᱵᱚᱱ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚᱵᱚ ᱰᱤᱞᱤᱴ ᱜᱤᱰᱤ ᱠᱟᱜᱼᱟ᱾ ᱰᱤᱞᱤᱴ ᱜᱤᱰᱤ ᱠᱟᱛᱮ ᱳᱠᱮ ᱠᱟᱜᱼᱟ ᱵᱚᱱ᱾ ᱛᱷᱨᱤ ᱰᱚᱴ ᱨᱮ ᱠᱞᱤᱠ ᱠᱟᱛᱮ ᱱᱚᱰᱮ ᱢᱮᱱᱟᱜᱼᱟ ᱤᱢᱮᱡᱽ ᱥᱟᱭᱤᱡᱽ, ᱱᱚᱰᱮ ᱤᱢᱮᱡᱽ ᱥᱟᱭᱤᱡᱽ ᱨᱮᱵᱚ ᱠᱞᱤᱠ ᱠᱮᱜᱼᱟ᱾ ᱱᱚᱣᱟ ᱚᱠᱟ ᱚᱞ ᱟᱠᱟᱱᱟ ᱠᱟᱥᱴᱚᱢ ᱥᱟᱭᱤᱡᱽ, ᱢᱟᱱᱮ ᱚᱞ ᱟᱠᱟᱱᱟ 1280 ᱤᱱᱴᱩ 1200᱾ ᱳᱠᱮ, ᱱᱚᱰᱮ ᱵᱚ ᱠᱞᱤᱠ ᱠᱮᱫ ᱛᱮ ᱚᱞ ᱟᱠᱟᱱᱟ ᱤᱭᱩᱴᱩᱵᱽ ᱛᱷᱟᱢᱵᱱᱮᱞ᱾ ᱤᱭᱩᱴᱩᱵᱽ ᱛᱷᱟᱢᱵᱱᱮᱞ ᱨᱮᱵᱚ ᱠᱞᱤᱠ ᱠᱮᱫ, 1280 ᱵᱟᱭ 720 ᱚᱠᱟ ᱚᱞ ᱟᱠᱟᱱᱟ, ᱚᱱᱟ ᱫᱚᱵᱚ ᱠᱟᱴᱤ ᱜᱤᱰᱤ ᱠᱟᱜᱼᱟ ᱵᱚ᱾ ᱳᱠᱮ, ᱚᱱᱟ ᱫᱚ HD thumbnail ᱵᱟᱭ ᱛᱮᱭᱟᱨᱟ᱾ ᱟᱵᱚ ᱫᱚᱵᱚ ᱱᱚᱰᱮ ᱫᱚᱵᱚ ᱚᱞ ᱠᱟᱜᱼᱟ ᱵᱚ 2560 ᱤᱱᱴᱩ ᱱᱚᱰᱮ ᱵᱚ ᱚᱞ ᱠᱟᱜᱼᱟ 1440᱾ ᱳᱠᱮ, 1440, ᱮᱸᱰᱮᱠᱷᱟᱱ ᱫᱚ HD ᱛᱮᱭᱟᱨᱚᱜᱼᱟ᱾ ᱳᱠᱮ, ᱛᱚ ᱳᱠᱮ ᱠᱮᱜᱼᱟ ᱵᱚ᱾ ᱚᱠᱟ ᱠᱚᱵᱚ ᱰᱟᱣᱩᱱᱞᱳᱰ ᱟᱠᱟᱫᱼᱟ ᱱᱟᱦᱟᱜ ᱴᱮᱢᱯᱞᱮᱴ, ᱚᱱᱟ ᱱᱚᱰᱮ ᱚᱠᱟ ᱠᱚᱵᱚ ᱰᱟᱣᱩᱱᱞᱳᱰ ᱟᱠᱟᱫ, ᱚᱱᱟ ᱠᱚ ᱪᱮᱫ ᱵᱚ ᱪᱤᱠᱟᱹᱭᱟ? ᱟᱭᱠᱚᱱ ᱨᱮᱵᱚ ᱠᱞᱤᱠ ᱠᱮᱫ ᱛᱮ ᱯᱷᱨᱚᱢ ᱜᱮᱞᱟᱨᱤ ᱵᱚ ᱪᱟᱞᱟᱣᱮᱱᱟ᱾ ᱯᱷᱨᱚᱢ ᱜᱮᱞᱟᱨᱤ ᱪᱟᱞᱟᱣ ᱠᱟᱛᱮ ᱚᱠᱟᱨᱮ ᱢᱮᱱᱟᱜᱼᱟ ᱚᱱᱟ ᱵᱷᱤᱰᱤᱭᱳ, ᱚᱱᱟ ᱡᱩᱢ ᱚᱠᱟ ᱵᱚ ᱰᱟᱣᱩᱱᱞᱳᱰ ᱟᱠᱟᱫ ᱵᱮᱠᱜᱨᱟᱣᱩᱱᱰ, ᱚᱱᱟ ᱵᱚ ᱟᱹᱜᱩ ᱠᱮᱜᱼᱟ ᱱᱚᱰᱮ᱾ ᱱᱚᱰᱮ ᱢᱮᱱᱟᱜᱼᱟ, ᱟᱹᱜᱩ ᱠᱮᱜᱼᱟᱹᱧ᱾ ᱱᱚᱰᱮ ᱢᱮᱱᱟᱜᱼᱟ 16:9 ᱨᱮᱥᱤᱭᱳ, ᱱᱚᱰᱮᱧ ᱠᱞᱤᱠ ᱠᱮᱜᱼᱟ᱾ ᱱᱚᱰᱮᱧ ᱠᱞᱤᱠ ᱠᱮᱜᱼᱟ, ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱱᱚᱰᱮ ᱦᱟᱛ ᱵᱟᱵᱚ ᱞᱟᱜᱟᱣᱟ, ᱥᱤᱫᱷᱟᱹ ᱱᱚᱰᱮ ᱵᱚ ᱠᱞᱤᱠᱟ᱾ ᱱᱚᱰᱮ ᱵᱚ ᱠᱞᱤᱠᱟ᱾ ᱠᱞᱤᱠ ᱠᱮᱜᱼᱟ᱾ ᱱᱚᱰᱮ ᱠᱞᱤᱠ ᱠᱟᱛᱮ ᱱᱚᱛᱮ ᱨᱟᱭᱤᱴ ᱥᱮᱫ ᱵᱚ ᱥᱠᱨᱚᱞ ᱠᱮᱜᱼᱟ᱾ ᱱᱚᱰᱮ ᱚᱞ ᱟᱠᱟᱱᱟ ᱨᱤᱞᱮᱴᱤᱵᱷ ᱥᱟᱭᱤᱡᱽ, ᱧᱮᱞ ᱫᱟᱲᱮᱭᱟᱜ ᱠᱟᱱ ᱜᱮ ᱛᱟᱦᱮᱱᱟ ᱯᱮ᱾ ᱡᱟᱛᱮ ᱠᱚ ᱵᱷᱤᱰᱤᱭᱳ ᱞᱚᱢᱵᱟ ᱦᱩᱭ ᱫᱟᱲᱮᱭᱟᱜᱼᱟ, ᱢᱮᱱᱠᱷᱟᱱ ᱡᱩᱫᱤ ᱯᱮ ᱧᱮᱞ, ᱡᱩᱫᱤ ᱛᱷᱟᱢᱵᱱᱮᱞ ᱵᱮᱱᱟᱣ ᱯᱮ ᱪᱮᱫ ᱛᱟᱵᱚᱱᱟ ᱠᱷᱟᱱ ᱯᱩᱨᱟᱹ ᱰᱤᱴᱮᱞᱥ ᱱᱚᱰᱮ ᱠᱷᱚᱱ ᱜᱮᱯᱮ ᱪᱮᱫ ᱫᱟᱲᱮᱭᱟᱜ ᱛᱟᱵᱚᱱᱟ᱾ ᱳᱠᱮ, ᱨᱤᱞᱮᱴᱤᱵᱷ ᱥᱟᱭᱤᱡᱽ ᱨᱮᱵᱚ ᱠᱞᱤᱠ ᱠᱮᱜᱼᱟ᱾ ᱱᱚᱰᱮ ᱚᱠᱟ 75 ᱚᱞ ᱟᱠᱟᱱᱟ, 75 ᱚᱞ ᱟᱠᱟᱱᱟ, ᱚᱱᱟ ᱫᱚ ᱱᱚᱜᱼᱚᱭ ᱧᱮᱞ ᱫᱟᱲᱮᱭᱟᱜ ᱠᱟᱱ ᱜᱮᱭᱟ, ᱚᱱᱟ ᱵᱚ ᱯᱩᱨᱟᱹ ᱠᱞᱤᱭᱟᱨ ᱠᱟᱜᱼᱟ ᱵᱚ, ᱯᱷᱩᱞ ᱠᱟᱜᱼᱟ ᱵᱚ᱾ ᱳᱠᱮ, ᱛᱚ ᱳᱠᱮ ᱠᱟᱜᱼᱟ ᱵᱚ᱾ ᱳᱠᱮ ᱠᱟᱛᱮ ᱞᱮᱭᱟᱨ ᱨᱮᱵᱚ ᱪᱟᱞᱟᱣᱱᱟ, ᱱᱚᱰᱮ ᱪᱮᱛᱟᱱ ᱨᱮ ᱢᱮᱱᱟᱜᱼᱟ ᱞᱮᱭᱟᱨ, ᱱᱚᱜᱼᱚ ᱱᱚᱰᱮ ᱞᱮᱭᱟᱨ ᱨᱮᱵᱚ ᱪᱟᱞᱟᱣᱱᱟ, ᱱᱚᱰᱮ ᱪᱟᱞᱟᱣ ᱠᱟᱛᱮ ᱚᱱᱟ ᱞᱚᱠ ᱠᱟᱜᱼᱟ ᱵᱚ᱾ ᱠᱟᱛᱮ ᱟᱨᱦᱚᱸ ᱞᱮᱭᱟᱨ ᱨᱮ ᱠᱞᱤᱠ ᱠᱟᱛᱮ ᱵᱮᱠ ᱠᱟᱜᱼᱟ ᱵᱚ᱾ ᱛᱚ ᱯᱞᱟᱥ ᱟᱭᱠᱚᱱ ᱨᱮᱵᱚ ᱪᱟᱞᱟᱣᱱᱟ, ᱯᱞᱟᱥ ᱟᱭᱠᱚᱱ ᱨᱮ ᱪᱟᱞᱟᱣ ᱠᱟᱛᱮ ᱯᱷᱨᱚᱢ ᱜᱮᱞᱟᱨᱤ ᱛᱮᱵᱚ ᱪᱟᱞᱟᱣᱱᱟ᱾ ᱜᱮᱞᱟᱨᱤ ᱨᱮ ᱪᱟᱞᱟᱣ ᱠᱟᱛᱮ ᱱᱚᱰᱮ ᱵᱚ ᱢᱤᱫᱴᱟᱝ ᱟᱵᱚ ᱚᱠᱟ ᱨᱮ ᱵᱚ ᱰᱟᱣᱩᱱᱞᱳᱰ ᱟᱠᱟᱫ ᱫᱚ PNG ᱟᱠᱟᱫ ᱵᱚ᱾ ᱳᱠᱮ, ᱛᱚ ᱚᱱᱟ ᱟᱵᱚ ᱢᱤᱫᱴᱟᱝ ᱥᱮᱵᱷ ᱵᱚ ᱟᱹᱜᱩᱭᱟ᱾ ᱱᱚᱰᱮ ᱢᱤᱫᱴᱟᱝ ᱥᱮᱵᱷ ᱤᱧ ᱫᱚᱦᱚ ᱟᱠᱟᱫᱼᱟ, ᱱᱚᱣᱟ ᱥᱮᱵᱷ ᱤᱧ ᱠᱞᱤᱠ ᱠᱮᱜᱼᱟ᱾ ᱳᱠᱮ, ᱱᱚᱣᱟ ᱥᱮᱵᱷ ᱴᱟ ᱵᱚ ᱱᱮᱜᱼᱮ ᱱᱤᱝᱠᱟᱹ ᱧᱚᱜ ᱠᱟᱜᱼᱟ᱾ ᱳᱠᱮ, ᱱᱚᱝᱠᱟ ᱠᱟᱜᱼᱟ ᱵᱚ, ᱱᱚᱰᱮ ᱵᱚ ᱫᱚᱦᱚ ᱠᱟᱜ ᱛᱮ ᱱᱚᱜᱼᱚ ᱱᱚᱛᱮ ᱵᱚ ᱦᱤᱡᱩᱜᱼᱟ᱾ ᱱᱚᱜᱼᱚ ᱱᱚᱛᱮ ᱱᱚᱰᱮ ᱚᱞ ᱟᱠᱟᱱᱟ ᱠᱚᱯᱤ, ᱱᱚᱰᱮ ᱚᱞ ᱟᱠᱟᱱᱟ ᱠᱚᱯᱤ, ᱧᱮᱞ ᱫᱟᱲᱮᱭᱟᱜ ᱠᱟᱱᱟ ᱵᱚᱱ ᱱᱚᱰᱮ ᱠᱚᱯᱤ, ᱱᱚᱰᱮ ᱵᱚ ᱠᱚᱯᱤ ᱠᱮᱫᱟ᱾ ᱠᱚᱯᱤ ᱠᱮᱫ ᱠᱷᱟᱱ ᱫᱚ ᱵᱟᱨᱭᱟ ᱦᱩᱭᱱᱟ᱾ ᱵᱟᱨᱭᱟ ᱦᱩᱭᱮᱱ ᱠᱷᱟᱱ ᱱᱚᱣᱟ ᱪᱮᱫ ᱵᱚ ᱪᱤᱠᱟᱹᱭᱟ? ᱱᱚᱜᱼᱚ ᱱᱚᱰᱮ ᱢᱮᱱᱟᱜ ᱫᱚ, ᱱᱚᱜᱼᱚ ᱱᱚᱰᱮ, ᱱᱚᱰᱮ ᱥᱮᱫ ᱠᱟᱛᱮ ᱱᱚᱝᱠᱟ ᱵᱚ ᱨᱳᱴᱮᱴ ᱠᱟᱜᱼᱟ, ᱱᱚᱝᱠᱟ ᱵᱚ ᱨᱳᱴᱮᱴ ᱠᱟᱜᱼᱟ᱾ ᱚᱠᱟ ᱞᱮᱠᱟ ᱟᱯᱮ ᱱᱟᱦᱟᱜ ᱯᱮ ᱠᱩᱥᱤᱭᱟᱜ ᱛᱟᱵᱚᱱᱟ, ᱚᱱᱠᱟ ᱯᱮ ᱨᱳᱴᱮᱴ ᱠᱟᱜᱼᱟ᱾ ᱛᱚ ᱱᱚᱰᱮ ᱵᱚ ᱟᱹᱜᱩ ᱠᱟᱛᱮ ᱱᱮᱜᱼᱮ ᱱᱤᱝᱠᱟ ᱵᱚ ᱫᱚᱦᱚ ᱠᱟᱜᱼᱟ᱾ ᱞᱮᱭᱟᱨ ᱜᱟᱛᱮ ᱠᱚ, ᱥᱚᱨᱤ, ᱞᱮᱭᱟᱨ ᱵᱚ ᱠᱞᱤᱠ ᱠᱟᱜᱼᱟ᱾ ᱞᱮᱭᱟᱨ ᱠᱞᱤᱠ ᱠᱟᱛᱮ ᱱᱚᱣᱟ ᱵᱚ ᱟᱨ ᱵᱚ ᱞᱚᱠ ᱠᱟᱜᱼᱟ ᱱᱚᱰᱮ᱾ ᱞᱚᱠ ᱠᱟᱛᱮ ᱟᱨ ᱞᱮᱭᱟᱨ ᱠᱞᱤᱠ ᱠᱟᱛᱮ ᱵᱮᱠ ᱠᱟᱜᱼᱟ ᱵᱚ᱾ ᱠᱟᱹᱢᱤ ᱪᱟᱵᱟᱭᱮᱱᱟ᱾ ᱱᱤᱛᱚᱜ ᱫᱚ ᱵᱚ ᱚᱞᱟ, ᱠᱟᱹᱢᱤ ᱪᱟᱵᱟ ᱟᱠᱟᱱ ᱛᱟᱵᱚᱱᱟ᱾ ᱱᱤᱛᱚᱜ ᱫᱚ ᱵᱚ ᱚᱞᱟ᱾ ᱞᱟᱹᱜᱤᱫ ᱠᱷᱟᱱ ᱪᱮᱫ ᱵᱚ ᱪᱤᱠᱟᱹᱭᱟ? ᱱᱚᱰᱮ A ᱢᱮᱱᱟᱜᱼᱟ ᱞᱟᱛᱟᱨ ᱨᱮ, ᱱᱚᱰᱮ A ᱨᱮᱵᱚ ᱠᱞᱤᱠ ᱠᱮᱜᱼᱟ᱾ A ᱨᱮ ᱠᱞᱤᱠ ᱠᱟᱛᱮ ᱱᱚᱰᱮ ᱴᱮᱠᱥᱴ ᱢᱮᱱᱟᱜᱼᱟ, ᱴᱮᱠᱥᱴ ᱨᱮᱵᱚ ᱠᱞᱤᱠᱟ᱾ ᱱᱚᱰᱮ ᱴᱮᱠᱥᱴ ᱨᱮᱵᱚ ᱠᱞᱤᱠᱟ᱾ ᱱᱚᱰᱮ ᱴᱮᱠᱥᱴ ᱨᱮᱵᱚ ᱠᱞᱤᱠ ᱠᱮᱜᱼᱟ᱾ ᱱᱚᱰᱮ ᱦᱮᱡ ᱮᱱᱟ ᱱᱤᱭᱩ ᱴᱮᱠᱥᱴ᱾ ᱱᱚᱣᱟ ᱧᱮᱞ ᱫᱟᱲᱮᱭᱟᱜ ᱠᱟᱱᱟ ᱱᱤᱭᱩ ᱴᱮᱠᱥᱴ, ᱱᱤᱭᱩ ᱴᱮᱠᱥᱴ ᱨᱮᱵᱚ ᱰᱚᱵᱚᱞ ᱠᱞᱤᱠ ᱠᱮᱜᱼᱟ᱾ ᱳᱠᱮ, ᱱᱚᱝᱠᱟ ᱛᱮᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱚᱠᱟ ᱞᱮᱠᱟᱛᱮ ᱦᱩᱭ ᱫᱟᱲᱮᱭᱟᱜᱼᱟ? ᱱᱚᱣᱟ ᱵᱚ ᱰᱤᱞᱤᱴ ᱜᱤᱰᱤ ᱠᱟᱜᱼᱟ᱾ ᱥᱟᱯᱳᱡᱽ ᱱᱚᱣᱟ ᱵᱚ ᱰᱤᱞᱤᱴ ᱜᱤᱰᱤ ᱠᱟᱜᱼᱟ᱾ ᱱᱚᱜᱼᱚ ᱱᱚᱰᱮ ᱢᱮᱱᱟᱜᱼᱟ ᱪᱮᱛᱟᱱ ᱨᱮ ᱯᱞᱟᱥ ᱟᱭᱠᱚᱱ, ᱚᱸᱰᱮ ᱯᱞᱟᱥ ᱟᱭᱠᱚᱱ ᱨᱮ ᱠᱞᱤᱠ ᱠᱟᱛᱮ ᱱᱤᱭᱩ ᱴᱮᱠᱥᱴ ᱨᱮᱵᱚ ᱠᱞᱤᱠ ᱫᱟᱲᱮᱭᱟᱜᱼᱟ᱾ ᱳᱠᱮ, ᱱᱤᱭᱩ ᱴᱮᱠᱥᱴ ᱨᱮ ᱠᱞᱤᱠ ᱠᱟᱛᱮ ᱱᱚᱰᱮ ᱱᱚᱝᱠᱟ ᱦᱮᱡ ᱮᱱᱟ᱾ ᱱᱤᱭᱩ ᱴᱮᱠᱥᱴ ᱨᱮᱵᱚ ᱰᱚᱵᱚᱞ ᱠᱞᱤᱠ ᱠᱮᱜᱼᱟ᱾ ᱰᱚᱵᱚᱞ ᱠᱞᱤᱠ ᱠᱟᱛᱮ ᱥᱟᱯᱳᱡᱽ ᱱᱚᱰᱮ ᱵᱚ ᱚᱞ ᱠᱮᱜᱼᱟ, ᱱᱚᱰᱮ ᱵᱚ ᱚᱞᱟ ᱛᱷᱟᱢᱵᱱᱮᱞ᱾ ᱳᱠᱮ, ᱥᱟᱯᱳᱡᱽ ᱡᱟᱦᱟᱱᱟᱜ ᱜᱮ ᱵᱚ ᱚᱞᱟ, ᱛᱷᱟᱢᱵᱱᱮᱞ ᱵᱚ ᱚᱞᱟ, ᱚᱞ ᱠᱮᱜᱼᱟ THU, thumbnail. Okay, click ᱠᱮᱜᱼᱟ ᱵᱚ᱾ ᱠᱞᱤᱠ ᱠᱟᱛᱮ ᱳᱠᱮ ᱨᱮᱵᱚ ᱠᱞᱤᱠ ᱠᱮᱜᱼᱟ᱾ ᱳᱠᱮ ᱨᱮᱵᱚ ᱠᱞᱤᱠ ᱠᱟᱛᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱦᱮᱡ ᱮᱱᱟ, ᱱᱚᱜᱼᱚ ᱱᱚᱝᱠᱟ ᱦᱮᱡ ᱮᱱᱟ᱾ ᱛᱚ ᱟᱵᱚ ᱱᱚᱣᱟ ᱵᱚ ᱪᱮᱫ ᱠᱟᱞᱟᱨ ᱟᱵᱚ? ᱥᱟᱯᱳᱡᱽ ᱨᱮᱰ ᱠᱟᱞᱟᱨ ᱟᱵᱚ᱾ ᱨᱮᱰ ᱠᱟᱞᱟᱨ ᱠᱷᱟᱱ ᱪᱮᱫ ᱵᱚ ᱪᱤᱠᱟᱹᱭᱟ? ᱱᱚᱛᱮ ᱵᱚ ᱥᱠᱨᱚᱞ ᱠᱮᱜᱼᱟ, ᱱᱚᱜᱼᱚ ᱱᱚᱛᱮ A ᱨᱮᱜᱮ ᱛᱟᱦᱮᱸ ᱠᱚᱜᱼᱟ, A ᱨᱮᱜᱮ ᱛᱟᱦᱮᱸ ᱠᱚᱜᱼᱟ᱾ ᱱᱚᱛᱮ ᱵᱚ ᱥᱠᱨᱚᱞ ᱠᱮᱜᱼᱟ, ᱱᱚᱛᱮ ᱵᱚ ᱥᱠᱨᱚᱞ ᱠᱟᱛᱮ ᱱᱚᱰᱮ ᱠᱟᱞᱟᱨ ᱢᱮᱱᱟᱜᱼᱟ, ᱠᱟᱞᱟᱨ ᱵᱚ ᱢᱤᱫᱴᱟᱝ ᱨᱮᱰ ᱵᱚ ᱠᱞᱤᱠ ᱠᱮᱜᱼᱟ᱾ ᱳᱠᱮ, ᱨᱮᱰ ᱵᱚ ᱠᱞᱤᱠ, ᱨᱮᱰ ᱠᱚ ᱠᱞᱤᱠ ᱠᱟᱱᱟ, ᱱᱚᱜᱼᱚ ᱱᱚᱝᱠᱟ ᱧᱮᱞ ᱮᱱᱟ, ᱱᱚᱜᱼᱚ ᱱᱚᱝᱠᱟ ᱧᱮᱞᱚᱜ ᱠᱟᱱᱟ, ᱱᱚᱜᱼᱚᱭ ᱱᱚᱜᱼᱚ ᱱᱚᱝᱠᱟ ᱧᱮᱞᱚᱜ ᱠᱟᱱᱟ᱾ ᱛᱚ ᱵᱟᱭ ᱪᱤᱱᱦᱟᱹᱜ ᱠᱟᱱᱟ᱾ ᱟᱵᱚ ᱪᱮᱫ ᱵᱚ ᱪᱤᱠᱟᱹᱭᱟ? ᱟᱵᱚ ᱪᱤᱠᱟᱹ ᱯᱞᱟᱥ ᱟᱭᱠᱚᱱ ᱨᱮᱵᱚ ᱠᱞᱤᱠ ᱠᱮᱜᱼᱟ, ᱱᱚᱰᱮ ᱯᱷᱨᱚᱢ ᱜᱮᱞᱟᱨᱤ ᱵᱚ ᱠᱞᱤᱠ ᱠᱮᱜᱼᱟ᱾ ᱯᱷᱨᱚᱢ ᱜᱮᱞᱟᱨᱤ ᱠᱞᱤᱠ ᱠᱟᱛᱮ ᱟᱵᱚ ᱚᱠᱟ PNG ᱱᱟᱜ ᱠᱚᱵᱚ ᱰᱟᱣᱩᱱᱞᱳᱰ ᱠᱟᱜᱼᱟ, ᱟᱵᱚ ᱚᱠᱟ ᱡᱮᱢᱚᱱ ᱴᱮᱢᱯᱞᱮᱴᱥ, ᱚᱱᱟ ᱵᱚ ᱪᱟᱞᱟᱣᱮᱱᱟ, ᱱᱚᱰᱮ ᱵᱚ ᱠᱞᱤᱠ ᱠᱮᱫ ᱛᱮ ᱱᱚᱣᱟ ᱢᱤᱫᱴᱟᱝ ᱵᱚ ᱟᱹᱜᱩ ᱠᱮᱜᱼᱟ᱾ ᱳᱠᱮ, ᱠᱞᱤᱠ ᱠᱮᱜᱼᱟ ᱵᱚ, ᱱᱚᱣᱟ ᱠᱞᱤᱠ ᱠᱮᱫ ᱛᱮ ᱮᱰᱡᱟᱥᱴ ᱠᱟᱜᱼᱟ, ᱟᱯᱮ ᱚᱠᱟ ᱞᱮᱠᱟ ᱯᱮ ᱠᱩᱥᱤᱭᱟᱜ ᱛᱟᱵᱚᱱᱟ ᱚᱱᱠᱟ ᱮᱰᱡᱟᱥᱴ ᱠᱟᱜ ᱛᱟᱵᱚᱱ ᱯᱮ᱾ ᱱᱚᱝᱠᱟ, ᱚᱱᱠᱟ ᱦᱚᱯᱚᱱ ᱧᱚᱜ, ᱥᱮᱬᱟ ᱧᱚᱜ ᱠᱚᱜᱼᱟ, ᱥᱮᱬᱟ ᱧᱚᱜ᱾ ᱳᱠᱮ, ᱛᱚ ᱱᱚᱜᱼᱚ ᱱᱚᱝᱠᱟ ᱮᱰᱡᱟᱥᱴ ᱠᱟᱫᱟ᱾ ᱡᱟᱥᱴ ᱵᱟᱰᱟᱭ ᱦᱚᱪᱚ ᱞᱮᱠᱟᱧ ᱠᱚᱨᱟᱣᱮᱫ ᱛᱟᱵᱚᱱᱟ ᱜᱟᱛᱮ ᱠᱚ᱾ ᱟᱯᱮ ᱡᱩᱫᱤ ᱵᱮᱥ ᱞᱮᱠᱟ ᱡᱩᱫᱤ ᱯᱮ ᱠᱚᱨᱟᱣᱟ, ᱢᱟᱱᱮ ᱢᱚᱱᱮ ᱮᱢ ᱠᱟᱛᱮ, ᱛᱟᱦᱚᱞᱮ ᱜᱟᱱᱚᱜᱼᱟ᱾ ᱛᱚ ᱱᱚᱝᱠᱟ ᱠᱮᱜᱼᱟ ᱵᱚ, ᱱᱚᱝᱠᱟ ᱠᱮᱫ ᱠᱷᱟᱱ ᱧᱮᱞ ᱫᱟᱲᱮᱭᱟᱜ ᱠᱟᱱᱟ ᱯᱮ ᱚᱞ ᱞᱟᱛᱟᱨ ᱨᱮᱱᱟᱜ ᱱᱚᱣᱟ ᱥᱮᱯᱴᱟ ᱪᱮᱛᱟᱱ ᱨᱮᱱᱟᱜ᱾ ᱪᱮᱫ ᱵᱚ ᱪᱤᱠᱟᱹᱭᱟ? ᱞᱮᱭᱟᱨ ᱵᱚ ᱠᱞᱤᱠ ᱠᱮᱫ ᱛᱮ ᱱᱚᱣᱟ ᱪᱮᱛᱟᱱ ᱨᱮ ᱥᱮᱯ ᱫᱚ, ᱪᱮᱛᱟᱱ ᱨᱮ ᱥᱮᱯ ᱵᱚ ᱪᱮᱫ ᱵᱚ ᱪᱤᱠᱟᱹᱭᱟ? ᱚᱱᱟ ᱫᱚ ᱞᱟᱛᱟᱨ ᱛᱮᱵᱚ ᱟᱹᱜᱩᱭᱟ, ᱛᱷᱟᱢᱵᱱᱮᱞ ᱚᱠᱟ ᱨᱮᱵᱚ ᱚᱞ ᱟᱠᱟᱫ ᱚᱱᱟ ᱞᱟᱛᱟᱨ ᱫᱚ ᱱᱚᱰᱮ ᱟᱹᱜᱩ ᱠᱮᱜᱼᱟ ᱵᱚ᱾ ᱠᱮᱫ ᱠᱷᱟᱱ ᱵᱚ, ᱱᱚᱣᱟ ᱜᱟᱛᱮ ᱠᱚ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱪᱮᱛᱟᱱ ᱨᱮ ᱱᱤᱛᱚᱜ ᱦᱮᱡ ᱮᱱᱟ᱾ ᱳᱠᱮ, ᱛᱚ ᱠᱞᱤᱭᱟᱨ ᱵᱟᱭ ᱧᱮᱞᱚᱜ ᱠᱟᱱᱟ, ᱠᱚᱞᱚᱨ ᱵᱚ ᱪᱮᱧᱡᱟ᱾ ᱛᱚ ᱦᱮᱡ ᱮᱱᱟ, ᱚᱱᱟ A ᱨᱮᱜᱮ ᱛᱟᱦᱮᱸ ᱠᱚᱜᱼᱟ, ᱠᱚᱞᱚᱨ ᱵᱚ ᱪᱮᱧᱡᱽ ᱠᱮᱜᱼᱟ, ᱚᱠᱟ ᱠᱚᱞᱚᱨ ᱫᱚ ᱴᱷᱤᱠ ᱧᱮᱞᱚᱜ ᱠᱟᱱᱟ᱾ ᱳᱠᱮ, ᱱᱚᱣᱟ ᱠᱚᱞᱚᱨ ᱴᱷᱤᱠ ᱧᱮᱞᱚᱜ ᱠᱟᱱᱟ᱾ ᱳᱠᱮ, ᱴᱷᱤᱠ ᱧᱮᱞᱚᱜ ᱠᱟᱱᱟ᱾ ᱛᱚ ᱳᱠᱮ ᱨᱮᱵᱚ ᱠᱞᱤᱠ ᱠᱮᱜᱼᱟ᱾ ᱱᱚᱰᱮ ᱳᱠᱮ ᱨᱮ ᱠᱞᱤᱠ ᱠᱟᱛᱮ ᱟᱵᱚ ᱯᱷᱚᱱᱴ ᱛᱮᱵᱚ ᱪᱟᱞᱟᱜᱼᱟ᱾ ᱱᱚᱰᱮ ᱢᱮᱱᱟᱜᱼᱟ, ᱚᱠᱟᱨᱮ ᱯᱷᱚᱱᱴ ᱢᱮᱱᱟᱜᱼᱟ, ᱱᱚᱰᱮ ᱚᱞ ᱟᱠᱟᱱᱟ ᱯᱷᱚᱱᱴ᱾ ᱳᱠᱮ, ᱱᱚᱰᱮ ᱚᱞ ᱟᱠᱟᱱᱟ ᱯᱷᱚᱱᱴ, ᱱᱚᱰᱮ ᱯᱷᱚᱱᱴ ᱨᱮᱵᱚ ᱠᱞᱤᱠ ᱠᱮᱜᱼᱟ᱾ ᱠᱞᱤᱠ ᱠᱟᱛᱮ ᱢᱟᱭ ᱯᱷᱚᱱᱴ ᱛᱤᱧ ᱪᱟᱞᱟᱣᱮᱱᱟ᱾ ᱢᱟᱭ ᱯᱷᱚᱱᱴ ᱨᱮ ᱠᱞᱤᱠ ᱠᱟᱛᱮ ᱡᱟᱦᱟᱱᱟᱜ ᱜᱮ ᱢᱤᱫᱴᱟᱝ ᱟᱯᱮ ᱚᱠᱟ ᱯᱮ ᱪᱚᱭᱮᱥᱟ, ᱚᱱᱟ ᱯᱷᱚᱱᱴ ᱯᱮ ᱠᱞᱤᱠ ᱠᱮᱫ ᱛᱟᱵᱚᱱᱟ᱾ ᱳᱠᱮ, ᱛᱚ ᱱᱚᱣᱟ ᱟᱹᱰᱤ ᱨᱚᱠᱚᱢ ᱯᱷᱚᱱᱴ ᱢᱮᱱᱟᱜᱼᱟ, ᱰᱟᱣᱩᱱᱞᱳᱰ ᱫᱟᱲᱮᱭᱟᱜᱼᱟ ᱯᱮ᱾ ᱯᱷᱚᱱᱴ ᱚᱠᱟ ᱠᱷᱚᱱ ᱯᱮ ᱰᱟᱣᱩᱱᱞᱳᱰ ᱫᱟᱲᱮᱭᱟᱜᱼᱟ, ᱪᱚᱞᱚ ᱚᱱᱟ ᱢᱟᱲᱟᱝ ᱫᱮᱠᱷᱟᱣ ᱟᱯᱮ ᱠᱟᱱ ᱛᱟᱵᱚᱱᱟ᱾ ᱯᱷᱚᱱᱴ ᱪᱮᱫ ᱵᱚ ᱪᱤᱠᱟᱹᱭᱟ? ᱜᱩᱜᱩᱞ ᱠᱨᱳᱢ ᱯᱮ ᱦᱮᱡ ᱛᱟᱵᱚᱱᱟ᱾ ᱜᱩᱜᱩᱞ ᱠᱨᱳᱢ, ᱜᱩᱜᱩᱞ ᱠᱨᱳᱢ ᱵᱚ ᱳᱯᱮᱱ ᱠᱮᱜᱼᱟ᱾ ᱜᱩᱜᱩᱞ ᱠᱨᱳᱢ ᱵᱚ ᱳᱯᱮᱱ ᱠᱮᱫ ᱯᱚᱨᱮ ᱨᱤᱢᱩᱵᱷ ᱵᱤᱡᱤ, ᱨᱤᱢᱩᱵᱷ ᱵᱤᱡᱤ, ᱱᱚᱣᱟ ᱫᱚ ᱪᱮᱫ ᱯᱮ ᱪᱤᱠᱟᱹᱭ ᱛᱟᱵᱚᱱᱟ? ᱨᱤᱢᱩᱵᱷ ᱵᱤᱡᱤᱧ ᱞᱟᱹᱭᱮᱫ ᱛᱟᱵᱚᱱᱟ᱾ ᱨᱤᱢᱩᱵᱷ ᱵᱤᱡᱤ ᱫᱚ ᱚᱠᱟ ᱤᱢᱮᱡᱽ ᱠᱚᱯᱮ ᱰᱟᱣᱩᱱᱞᱳᱰ ᱠᱟᱜ ᱛᱟᱵᱚᱱᱟ ᱦᱟᱸᱜ ᱥᱟᱨᱪ ᱤᱢᱮᱡᱽ ᱠᱷᱚᱱ, ᱚᱱᱟ ᱠᱷᱚᱱ᱾ ᱳᱠᱮ, ᱫᱮᱠᱷᱟᱭᱮᱜᱼᱟ᱾ ᱳᱠᱮ, ᱚᱱᱟ ᱥᱟᱨᱪ ᱤᱢᱮᱡᱽ, ᱱᱚᱰᱮ ᱠᱷᱚᱱ ᱚᱠᱟ ᱤᱢᱮᱡᱽ ᱠᱚᱯᱮ ᱰᱟᱣᱩᱱᱞᱳᱰ ᱠᱟᱜ ᱛᱟᱵᱚᱱᱟ, ᱱᱚᱰᱮ ᱠᱷᱚᱱ ᱥᱟᱯᱳᱡᱽ ᱯᱮᱯᱟᱨ ᱠᱚᱴ ᱢᱤᱫᱴᱟᱝ ᱵᱚ ᱰᱟᱣᱩᱱᱞᱳᱰ ᱠᱟᱜ, PAPER, paper ᱠᱚᱴ᱾ ᱳᱠᱮ, ᱯᱮᱯᱟᱨ ᱠᱚᱴ ᱵᱚ ᱰᱟᱣᱩᱱᱞᱳᱰ ᱠᱮᱜᱼᱟ, ᱯᱮᱯᱟᱨ ᱠᱚᱴ PNG ᱵᱚ ᱚᱞ ᱠᱟᱜᱼᱟ ᱱᱚᱰᱮ᱾ ᱳᱠᱮ, ᱯᱮᱯᱟᱨ ᱠᱚᱴ PNG, ᱱᱚᱣᱟ ᱟᱹᱰᱤ ᱵᱷᱟᱨᱟ ᱯᱮᱯᱟᱨ ᱠᱚᱴ PNG ᱩᱰᱩᱠᱚᱜ ᱠᱟᱱᱟ᱾ ᱛᱚ ᱱᱚᱰᱮ ᱵᱚ ᱠᱞᱤᱠ ᱠᱮᱜᱼᱟ, ᱱᱚᱰᱮ ᱵᱚ ᱠᱞᱤᱠ ᱠᱟᱛᱮ ᱱᱚᱰᱮ ᱵᱚ ᱰᱟᱣᱩᱱᱞᱳᱰ ᱠᱮᱜᱼᱟ᱾ ᱳᱠᱮ, ᱰᱟᱣᱩᱱᱞᱳᱰ ᱠᱮᱜᱼᱟ ᱵᱚ, ᱰᱟᱣᱩᱱᱞᱳᱰ ᱠᱟᱛᱮ ᱪᱮᱫ ᱵᱚ ᱪᱤᱠᱟᱹᱭᱟ? ᱵᱮᱠ ᱠᱟᱜᱼᱟ, ᱟᱯᱞᱳᱰ ᱤᱢᱮᱡᱽ ᱨᱮᱵᱚ ᱠᱞᱤᱠ ᱠᱮᱜᱼᱟ᱾ ᱟᱯᱞᱳᱰ ᱤᱢᱮᱡᱽ ᱨᱮ ᱱᱚᱣᱟ ᱵᱚ ᱠᱞᱤᱠ ᱠᱮᱜᱼᱟ, ᱠᱞᱤᱠ ᱠᱟᱛᱮ ᱵᱚ ᱰᱚᱱ ᱠᱮᱜᱼᱟ, ᱰᱚᱱ ᱠᱟᱛᱮ ᱵᱚ ᱦᱤᱡᱩᱜᱼᱟ᱾ ᱱᱚᱰᱮ ᱦᱩᱭᱱᱟ, ᱱᱚᱜᱼᱚᱭ ᱦᱮᱡ ᱮᱱᱟ, ᱱᱚᱰᱮ ᱰᱟᱣᱩᱱᱞᱳᱰ ᱟᱠᱟᱱᱟ, ᱰᱟᱣᱩᱱ ᱨᱮᱵᱚ ᱠᱞᱤᱠ ᱠᱮᱜᱼᱟ᱾ ᱰᱟᱣᱩᱱ ᱨᱮᱵᱚ ᱠᱞᱤᱠ ᱠᱮᱜᱼᱟ, ᱱᱚᱣᱟ ᱰᱟᱣᱩᱱᱞᱳᱰ ᱮᱱᱟ, ᱰᱟᱣᱩᱱᱞᱳᱰ ᱮᱱᱟ, ᱚᱱᱟ ᱫᱚ PNG ᱮᱱᱟ, ᱤᱢᱮᱡᱽ ᱠᱷᱚᱱ ᱯᱩᱨᱟᱹ PNG ᱮᱱᱟ᱾ ᱳᱠᱮ, ᱪᱚᱞᱚ, ᱴᱚᱯᱤᱠ ᱛᱟᱦᱮᱸ ᱠᱟᱱᱟ ᱡᱮ ᱚᱠᱟ ᱠᱷᱚᱱ ᱵᱚ ᱰᱟᱣᱩᱱᱞᱳᱰᱟ᱾ ᱛᱟᱦᱚᱞᱮ ᱯᱷᱚᱱᱴ ᱚᱠᱟ ᱠᱷᱚᱱ ᱵᱚ ᱰᱟᱣᱩᱱᱞᱳᱰᱟ? ᱱᱚᱰᱮ ᱚᱞ ᱟᱠᱟᱱᱟ ᱢᱟᱭ ᱯᱷᱚᱱᱴ, ᱱᱚᱰᱮ ᱵᱚ ᱠᱞᱤᱠ ᱜᱚᱫ ᱠᱟᱜᱼᱟ, ᱢᱟᱭ ᱯᱷᱚᱱᱴ᱾ ᱢᱟᱭ ᱯᱷᱚᱱᱴ ᱵᱚ ᱠᱞᱤᱠ ᱠᱮᱜᱼᱟ᱾ ᱳᱠᱮ, ᱢᱟᱭ ᱯᱷᱚᱱᱴ ᱵᱚ ᱠᱞᱤᱠ ᱠᱮᱜᱼᱟ᱾ ᱢᱟᱭ ᱯᱷᱚᱱᱴ ᱠᱞᱤᱠ ᱠᱟᱛᱮ ᱱᱚᱰᱮ ᱠᱷᱚᱱ ᱯᱮ ᱰᱟᱣᱩᱱᱞᱳᱰ ᱫᱟᱲᱮᱭᱟᱜ ᱛᱟᱵᱚᱱᱟ᱾ ᱱᱚᱰᱮ ᱵᱚ ᱠᱞᱤᱠ ᱠᱮᱜᱼᱟ, ᱡᱩᱢ ᱧᱚᱜ ᱤᱧ ᱱᱚᱰᱮ᱾ ᱱᱚᱰᱮ ᱚᱞ ᱠᱟᱱᱟ ᱢᱟᱭ ᱯᱷᱚᱱᱴ, ᱱᱚᱰᱮ ᱦᱚᱸᱯᱮ ᱠᱞᱤᱠ ᱫᱟᱲᱮᱭᱟᱜ ᱛᱟᱵᱚᱱᱟ᱾ ᱟᱨ ᱵᱟᱝᱠᱷᱟᱱ ᱫᱚ ᱰᱟ ᱯᱷᱚᱱᱴ ᱢᱤᱫᱴᱟᱝ ᱢᱮᱱᱟᱜᱼᱟ, ᱱᱚᱰᱮ ᱵᱚ ᱠᱞᱤᱠ ᱠᱮᱜᱼᱟ, ᱰᱟ ᱯᱷᱚᱱᱴ, DA, ᱰᱟ ᱯᱷᱚᱱᱴ᱾ ᱳᱠᱮ, ᱰᱟ ᱯᱷᱚᱱᱴ ᱵᱚ ᱠᱞᱤᱠ ᱠᱮᱜᱼᱟ᱾ ᱰᱟ ᱯᱷᱚᱱᱴ ᱵᱚ ᱠᱞᱤᱠ ᱠᱮᱜᱼᱟ, ᱡᱩᱢ ᱧᱚᱜ ᱠᱮᱜᱼᱟ, ᱱᱚᱰᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱚᱞ ᱟᱠᱟᱱᱟ ᱰᱟ ᱯᱷᱚᱱᱴ ᱰᱟᱣᱩᱱᱞᱳᱰ, ᱰᱟ ᱯᱷᱚᱱᱴ ᱰᱟᱣᱩᱱᱞᱳᱰ ᱯᱷᱚᱱᱴ, ᱱᱚᱰᱮ ᱵᱚ ᱠᱞᱤᱠ ᱠᱮᱜᱼᱟ᱾ ᱱᱚᱰᱮ ᱵᱚ ᱠᱞᱤᱠ ᱠᱟᱛᱮ ᱱᱚᱰᱮ ᱵᱚᱦᱩᱛ ᱜᱚᱲᱟ ᱯᱷᱚᱱᱴ ᱢᱮᱱᱟᱜᱼᱟ, ᱱᱚᱰᱮ ᱵᱚ ᱰᱟᱣᱩᱱᱞᱳᱰ ᱫᱟᱲᱮᱭᱟᱜ ᱛᱟᱵᱚᱱᱟ᱾ ᱳᱠᱮ, ᱱᱚᱰᱮ ᱵᱚ ᱰᱟᱣᱩᱱᱞᱳᱰ ᱫᱟᱲᱮᱭᱟᱜᱼᱟ᱾ ᱛᱚ ᱵᱟᱲᱟᱭ ᱠᱮᱜᱼᱟ ᱯᱷᱚᱱᱴ ᱚᱠᱟ ᱠᱷᱚᱱ ᱵᱚ ᱰᱟᱣᱩᱱᱞᱳᱰ ᱠᱟᱫᱟ, ᱤᱧ ᱦᱚᱸ ᱱᱚᱰᱮ ᱠᱷᱚᱱ ᱜᱮ ᱰᱟᱣᱩᱱᱞᱳᱰ ᱠᱟᱜᱼᱟ, ᱟᱯᱮ ᱦᱚᱸ ᱱᱚᱰᱮ ᱠᱷᱚᱱ ᱜᱮ ᱰᱟᱣᱩᱱᱞᱳᱰ ᱛᱟᱵᱚᱱ ᱯᱮ᱾ ᱳᱠᱮ, ᱛᱚ ᱪᱚᱞᱚ ᱯᱤᱠᱥᱮᱞ ᱞᱮᱵ ᱛᱮᱵᱚ ᱪᱟᱞᱟᱣ ᱮᱱᱟ᱾ ᱱᱚᱣᱟ ᱵᱷᱤᱛᱨᱤ ᱨᱮ ᱢᱤᱫᱴᱟᱝ ᱡᱟᱦᱟᱱᱟᱜ ᱛᱷᱟᱢᱵᱱᱮᱞ ᱜᱮ ᱢᱤᱫᱴᱟᱝ ᱵᱚ ᱥᱤᱞᱮᱠᱴ ᱠᱮᱜᱼᱟ, ᱠᱩᱥᱤᱭᱟᱜ ᱛᱟᱵᱚᱱᱟ ᱚᱱᱟᱜᱮ᱾ ᱤᱧ ᱥᱟᱯᱳᱡᱽ ᱱᱚᱣᱟᱧ ᱠᱩᱥᱤᱭᱟᱜ ᱠᱟᱱᱟ, ᱳᱠᱮ ᱠᱮᱜᱼᱟ᱾ ᱳᱠᱮ, ᱳᱠᱮ ᱠᱟᱛᱮ ᱱᱚᱰᱮ ᱵᱚ ᱳᱠᱮ, ᱥᱟᱯᱳᱡᱽ ᱧᱮᱞᱮᱫᱼᱟ ᱛᱟᱵᱚᱱᱟ ᱯᱮ ᱱᱚᱣᱟ ᱵᱷᱤᱲᱟᱹ ᱡᱚᱭᱮᱱᱴ ᱡᱚᱭᱮᱱᱴ ᱢᱮᱱᱟᱜᱼᱟ, ᱛᱚ ᱚᱱᱟ ᱵᱚ ᱪᱷᱟᱰᱟ ᱧᱚᱜᱟ᱾ ᱪᱮᱫ ᱞᱮᱠᱟᱨᱮ? ᱱᱚᱛᱮ ᱵᱚ ᱥᱠᱨᱚᱞ ᱠᱮᱜᱼᱟ, ᱱᱚᱛᱮ ᱵᱚ ᱥᱠᱨᱚᱞ ᱠᱮᱜᱼᱟ, ᱱᱚᱝᱠᱟ ᱱᱚᱰᱮ ᱚᱞ ᱟᱠᱟᱱᱟ ᱥᱯᱮᱥᱤᱝ᱾ ᱳᱠᱮ, ᱱᱚᱰᱮ ᱚᱞ ᱟᱠᱟᱱᱟ ᱥᱯᱮᱥᱤᱝ, ᱱᱚᱰᱮ ᱚᱞ ᱟᱠᱟᱱᱟ ᱥᱯᱮᱥᱤᱝ, ᱥᱯᱮᱥᱤᱝ ᱨᱮᱵᱚ ᱠᱞᱤᱠ ᱠᱮᱜᱼᱟ᱾ ᱛᱚ ᱱᱚᱣᱟ ᱵᱚᱱ ᱱᱚᱝᱠᱟ ᱧᱚᱜ ᱠᱮᱜᱼᱟ, ᱱᱚᱜᱼᱚᱭ ᱧᱮᱞ ᱫᱟᱲᱮᱭᱟᱜ ᱠᱟᱱᱟ ᱯᱮ ᱚᱠᱟ ᱞᱮᱠᱟᱜ ᱠᱟᱱᱟ᱾ ᱛᱚ ᱥᱟᱯᱳᱡᱽ ᱤᱧ ᱱᱤᱱᱟᱹ ᱨᱤᱧ ᱫᱚᱦᱚ ᱠᱟᱜᱼᱟ, ᱛᱚ ᱚᱠᱟᱨᱤᱧ ᱠᱞᱤᱠ ᱠᱮᱜᱼᱟ, ᱱᱚᱰᱮ ᱛᱟᱦᱮᱸᱭᱮᱱᱟ᱾ ᱱᱚᱰᱮ ᱵᱚ ᱫᱚᱦᱚ ᱠᱮᱜᱼᱟ᱾ ᱱᱚᱰᱮ ᱫᱚᱦᱚ ᱠᱟᱛᱮ ᱞᱮᱭᱟᱨ ᱵᱚ ᱠᱞᱤᱠ ᱠᱮᱜᱼᱟ᱾ ᱞᱮᱭᱟᱨ ᱠᱞᱤᱠ ᱠᱟᱛᱮ ᱟᱵᱚ ᱱᱚᱰᱮ ᱵᱚ ᱞᱚᱠ ᱠᱟᱜᱼᱟ, ᱱᱚᱣᱟ ᱡᱚᱛᱚ ᱞᱚᱠ ᱠᱟᱱᱟ᱾ ᱳᱠᱮ, ᱦᱩᱭᱱᱟ᱾ ᱛᱚ ᱟᱵᱚ ᱱᱤᱛᱚᱜ ᱯᱮᱯᱟᱨ ᱠᱚᱴ ᱢᱤᱫᱴᱟᱝ ᱵᱚ ᱟᱹᱜᱩᱭᱟ᱾ ᱳᱠᱮ, ᱯᱮᱯᱟᱨ ᱠᱚᱴ ᱯᱞᱟᱥ ᱨᱮᱵᱚ ᱠᱞᱤᱠ ᱠᱮᱜᱼᱟ, ᱯᱷᱨᱚᱢ ᱜᱮᱞᱟᱨᱤ ᱨᱮᱵᱚ ᱠᱞᱤᱠ ᱠᱮᱜᱼᱟ᱾ ᱯᱷᱨᱚᱢ ᱜᱮᱞᱟᱨᱤ ᱠᱞᱤᱠ ᱠᱟᱛᱮ ᱟᱵᱚ ᱚᱠᱟ ᱯᱮᱯᱟᱨ ᱠᱚᱴ ᱱᱟᱦᱟᱜ ᱚᱠᱟ ᱨᱮᱵᱚ ᱰᱟᱣᱩᱱᱞᱳᱰ ᱟᱠᱟᱫᱼᱟ, ᱚᱱᱟ ᱵᱚ ᱟᱹᱜᱩ ᱠᱮᱜᱼᱟ᱾ ᱳᱠᱮ, ᱱᱚᱰᱮ ᱯᱮᱯᱟᱨ ᱠᱚᱴ ᱢᱮᱱᱟᱜᱼᱟ, ᱯᱮᱯᱟᱨ ᱠᱚᱴ ᱤᱧ ᱠᱞᱤᱠ ᱠᱮᱜᱼᱟ᱾ ᱯᱮᱯᱟᱨ ᱠᱚᱴ ᱠᱞᱤᱠ ᱠᱟᱛᱮ, ᱥᱚᱨᱤ, ᱦᱚᱸ ᱦᱮᱡ ᱮᱱᱟ᱾ ᱠᱞᱤᱠ, ᱱᱚᱰᱮ ᱵᱚ ᱫᱚᱦᱚ ᱠᱮᱜᱼᱟ᱾ ᱳᱠᱮ, ᱯᱞᱟᱥ ᱠᱟᱱᱟ᱾ ᱯᱞᱟᱥ ᱠᱟᱛᱮ ᱞᱮᱭᱟᱨ ᱵᱚ ᱠᱞᱤᱠ ᱠᱮᱜᱼᱟ᱾ ᱞᱮᱭᱟᱨ ᱠᱞᱤᱠ ᱠᱟᱛᱮ ᱱᱚᱣᱟ ᱵᱚ ᱞᱚᱠ ᱠᱟᱜᱼᱟ᱾ ᱥᱟᱯᱳᱡᱽ ᱯᱷᱨᱮᱱᱰᱥ, ᱧᱮᱞ ᱫᱟᱲᱮᱭᱟᱜ ᱠᱟᱱ ᱜᱮ ᱛᱟᱵᱚᱱᱟ, ᱱᱚᱣᱟ ᱠᱚ ᱚᱞᱴᱟ ᱞᱟᱛᱟᱨᱚᱜ ᱠᱟᱱᱟ, ᱚᱱᱟ ᱠᱚ ᱪᱮᱫ ᱵᱚ ᱪᱤᱠᱟᱹᱭᱟ? ᱱᱚᱣᱟ ᱞᱮᱭᱟᱨ ᱨᱮᱵᱚ ᱠᱞᱤᱠ ᱠᱮᱫ ᱛᱮ ᱱᱚᱣᱟ ᱵᱚ ᱟᱱᱞᱚᱠ ᱠᱟᱜᱼᱟ, ᱚᱠᱟ ᱵᱚ ᱚᱞ ᱠᱟᱜ ᱛᱷᱟᱢᱵᱱᱮᱞ ᱟᱨ ᱚᱱᱟ ᱥᱮᱯ᱾ ᱳᱠᱮ, ᱟᱱᱞᱚᱠ ᱠᱟᱜᱼᱟ ᱵᱚ, ᱚᱱᱟ ᱵᱚ ᱱᱚᱛᱮ ᱧᱚᱜ ᱠᱟᱜᱼᱟ ᱵᱚ, ᱦᱚᱯᱚᱱ ᱦᱚᱯᱚᱱ ᱠᱟᱜᱼᱟ ᱵᱚ, ᱱᱚᱣᱟ ᱢᱟᱨᱟᱝ ᱮᱱᱟ, ᱟᱹᱰᱤ ᱢᱟᱨᱟᱝ, ᱟᱹᱰᱤ ᱞᱟᱹᱴᱩᱭᱮᱱᱟ, ᱚᱱᱟ ᱵᱚ ᱠᱟᱹᱴᱤᱡ ᱠᱟᱜᱼᱟ ᱵᱚ᱾ ᱳᱠᱮ, ᱱᱚᱰᱮ ᱵᱚ ᱠᱟᱹᱴᱤᱡ ᱠᱟᱜᱼᱟ, ᱱᱚᱰᱮ ᱱᱚᱣᱟ ᱦᱚᱸᱵᱚ ᱤᱫᱤᱭᱟ, ᱱᱚᱰᱮ ᱵᱚ ᱫᱚᱦᱚ ᱠᱟᱜᱼᱟ᱾ ᱞᱟᱹᱴᱩᱜᱼᱟ ᱢᱮᱱᱠᱷᱟᱱ ᱫᱚ ᱱᱚᱜᱼᱚ ᱱᱚᱝᱠᱟ ᱧᱚᱜ ᱟᱵᱚ, ᱱᱚᱜᱼᱚ ᱱᱚᱝᱠᱟ ᱞᱮᱠᱷᱟᱱ ᱫᱚ ᱠᱟᱹᱴᱤᱡᱚᱜᱼᱟ᱾ ᱳᱠᱮ, ᱛᱷᱟᱢᱵᱱᱮᱞ ᱟᱵᱚ ᱞᱮᱭᱟᱨ ᱨᱮ ᱠᱞᱤᱠ ᱠᱟᱛᱮ ᱞᱚᱠ ᱠᱟᱜᱼᱟ ᱵᱚ ᱱᱚᱝᱠᱟ᱾ ᱦᱩᱭᱱᱟ᱾ ᱴᱮᱠᱥᱴ ᱨᱮᱵᱚ ᱪᱟᱞᱟᱜᱼᱟ, ᱱᱚᱰᱮ ᱵᱚ ᱴᱟᱭᱤᱯ ᱨᱮᱵᱚ ᱠᱞᱤᱠ ᱠᱮᱜᱼᱟ, ᱴᱮᱠᱥᱴ ᱨᱮᱵᱚ ᱠᱞᱤᱠ ᱠᱮᱜᱼᱟ, ᱴᱮᱠᱥᱴ ᱨᱮ ᱠᱞᱤᱠ ᱠᱟᱛᱮ ᱰᱚᱵᱚᱞ ᱠᱞᱤᱠ ᱠᱮᱜᱼᱟ ᱚᱱᱟ ᱴᱮᱠᱥᱴ ᱨᱮ᱾ ᱚᱸᱰᱮ ᱵᱚ ᱪᱮᱫ ᱵᱚ ᱪᱤᱠᱟᱹᱭᱟ? ᱵᱚ ᱚᱞᱟ, ᱚᱞᱟ ᱵᱚ ᱛᱷᱟᱢᱵᱱᱮᱞ ᱠᱮᱥᱮ ᱵᱟᱱᱟᱭ᱾ ᱳᱠᱮ, ᱱᱤᱛᱚᱜ ᱚᱞᱟ ᱠᱮᱥᱮ ᱵᱟᱱᱟᱭ᱾ ᱞᱟᱛᱟᱨ ᱨᱮ ᱱᱚᱰᱮ ᱵᱚ ᱠᱞᱤᱠ ᱠᱮᱫ ᱛᱮ ᱟᱵᱚ ᱤᱝᱞᱤᱥ ᱵᱚ ᱥᱤᱞᱮᱠᱴ ᱠᱮᱜᱼᱟ᱾ ᱤᱝᱞᱤᱥ ᱥᱤᱞᱮᱠᱴ ᱠᱟᱛᱮ ᱱᱚᱰᱮ ᱵᱚ ᱚᱞ ᱠᱮᱜᱼᱟ ᱠᱮᱥᱮ, ᱠᱮᱥᱮ ᱵᱟᱱᱟᱭ, NA, ᱵᱟᱱᱟᱭ, ᱱᱚᱝᱠᱟ ᱦᱮᱡ ᱮᱱᱟ ᱵᱟᱱᱟᱭ᱾ ᱳᱠᱮ, ᱠᱮᱥᱮ ᱵᱟᱱᱟᱭ ᱱᱚᱝᱠᱟ ᱦᱮᱡ ᱮᱱᱟ᱾ ᱞᱟᱹᱴᱩ ᱧᱚᱜ ᱠᱟᱜᱼᱟ ᱵᱚᱱ, ᱱᱚᱝᱠᱟ ᱞᱟᱹᱴᱩ ᱧᱚᱜ ᱠᱟᱜᱼᱟ ᱵᱚᱱ᱾ ᱱᱚᱣᱟ ᱨᱮᱭᱟᱜ ᱠᱟᱞᱟᱨ ᱦᱚᱸ ᱵᱚ ᱪᱮᱧᱡᱟ, ᱥᱠᱨᱚᱞ ᱠᱮᱜᱼᱟ, ᱠᱟᱞᱟᱨ ᱨᱮᱵᱚ ᱠᱞᱤᱠ ᱠᱮᱜᱼᱟ᱾ ᱠᱞᱤᱠ ᱠᱟᱛᱮ ᱠᱟᱞᱟᱨ ᱫᱚ ᱱᱚᱜᱼᱚ ᱱᱟ ᱠᱟᱞᱟᱨ ᱵᱚ ᱮᱢ ᱠᱟᱜᱼᱟ᱾ ᱳᱠᱮ, ᱱᱚᱜᱼᱚ ᱱᱟ ᱠᱟᱞᱟᱨ, ᱱᱚᱜᱼᱚ ᱱᱟ ᱠᱟᱞᱟᱨ ᱵᱚ ᱮᱢ ᱠᱮᱜᱼᱟ᱾ ᱛᱚ ᱳᱠᱮ ᱨᱮᱵᱚ ᱠᱞᱤᱠ ᱠᱮᱜᱼᱟ᱾ ᱳᱠᱮ ᱨᱮ ᱠᱞᱤᱠ ᱠᱟᱛᱮ ᱯᱷᱚᱱᱴ ᱵᱚ ᱪᱟᱞᱟᱣᱮᱱᱟ, ᱯᱷᱚᱱᱴ ᱨᱮᱵᱚ ᱠᱞᱤᱠ ᱠᱮᱜᱼᱟ᱾ ᱯᱷᱚᱱᱴ ᱨᱮ ᱠᱞᱤᱠ ᱠᱟᱛᱮ ᱟᱵᱚ ᱚᱠᱟᱛᱮ ᱞᱟᱹᱴᱩ ᱧᱚᱜ ᱧᱮᱞᱚᱜᱼᱟ, ᱞᱟᱹᱴᱩ ᱧᱚᱜ ᱢᱚᱴᱟ ᱧᱚᱜ, ᱚᱱᱟ ᱵᱚ ᱠᱞᱤᱠ ᱠᱮᱜᱼᱟ᱾ ᱳᱠᱮ, ᱧᱮᱞ ᱫᱟᱲᱮᱭᱟᱜ ᱠᱟᱱ ᱜᱮ ᱛᱟᱵᱚᱱᱟ᱾ ᱱᱚᱜᱼᱚ ᱱᱚᱰᱮ, ᱱᱚᱰᱮ ᱱᱟᱦᱟᱜ ᱧᱮᱞ ᱫᱟᱲᱮᱭᱟᱜ ᱠᱟᱱᱟ, ᱞᱟᱹᱴᱩᱜ ᱠᱟᱱᱟ᱾ ᱱᱚᱰᱮ ᱵᱚ ᱳᱠᱮ ᱨᱮᱵᱚ ᱠᱞᱤᱠ ᱠᱮᱜᱼᱟ᱾ ᱵᱚ ᱠᱞᱤᱠ ᱠᱮᱜᱼᱟ, ᱥᱮ ᱵᱟᱱᱟᱭ ᱩᱱᱟᱹᱝ ᱠᱞᱤᱭᱟᱨ ᱵᱟᱭ ᱧᱮᱞᱚᱜ ᱠᱟᱱᱟ, ᱱᱚᱣᱟ ᱵᱚ ᱦᱳᱣᱟᱭᱤᱴ ᱠᱟᱜᱼᱟ ᱵᱚ᱾ ᱳᱠᱮ, ᱠᱟᱞᱟᱨ ᱵᱚ ᱪᱮᱧᱡᱽ ᱠᱟᱜᱼᱟ, ᱠᱟᱞᱟᱨ ᱨᱮᱵᱚ ᱠᱞᱤᱠ ᱠᱮᱜᱼᱟ᱾ ᱱᱚᱣᱟ ᱛᱮ ᱵᱚ ᱦᱮᱡ ᱮᱱᱟ ᱱᱚᱛᱮ, ᱦᱳᱣᱟᱭᱤᱴ ᱨᱮᱵᱚ ᱠᱞᱤᱠ ᱠᱮᱜᱼᱟ᱾ ᱦᱳᱣᱟᱭᱤᱴ ᱨᱮᱵᱚ ᱠᱞᱤᱠ ᱠᱮᱜᱼᱟ, ᱦᱳᱣᱟᱭᱤᱴ ᱮᱱᱟ᱾ ᱳᱠᱮ ᱨᱮᱵᱚ ᱠᱞᱤᱠ ᱠᱮᱜᱼᱟ᱾ ᱯᱞᱟᱥ ᱟᱭᱠᱚᱱ ᱨᱮᱵᱚ ᱪᱟᱞᱟᱣᱮᱱᱟ, ᱯᱞᱟᱥ ᱟᱭᱠᱚᱱ ᱨᱮ ᱪᱟᱞᱟᱣ ᱠᱟᱛᱮ ᱯᱷᱨᱚᱢ ᱜᱮᱞᱟᱨᱤ ᱨᱮᱵᱚ ᱦᱮᱡ ᱮᱱᱟ᱾ ᱯᱷᱨᱚᱢ ᱜᱮᱞᱟᱨᱤ ᱢᱤᱫᱴᱟᱝ ᱵᱨᱟᱥ PNG download ᱠᱟᱜ ᱛᱟᱵᱚᱱ ᱯᱮ᱾ ᱟᱹᱜᱩ ᱠᱮᱜᱼᱟᱹᱧ ᱱᱚᱝᱠᱟ᱾ ᱳᱠᱮ, ᱟᱹᱜᱩ ᱠᱮᱫ ᱛᱤᱧ ᱱᱚᱣᱟᱧ ᱨᱳᱴᱮᱴ ᱠᱟᱜᱼᱟ᱾ ᱨᱳᱴᱮᱴ ᱠᱟᱜ ᱛᱤᱧ ᱱᱚᱝᱠᱟ ᱧᱚᱜ ᱠᱟᱱᱟ᱾ ᱳᱠᱮ, ᱱᱚᱰᱮ ᱵᱚ ᱟᱹᱜᱩ ᱠᱟᱜᱼᱟ, ᱱᱚᱣᱟ ᱪᱮᱛᱟᱱ ᱨᱮᱵᱚ ᱟᱹᱜᱩ ᱠᱮᱜᱼᱟ᱾ ᱱᱚᱣᱟ ᱪᱮᱫ ᱵᱚ ᱪᱤᱠᱟᱹᱭᱟ? ᱞᱮᱭᱟᱨ ᱱᱚᱰᱮ ᱢᱮᱱᱟᱜᱼᱟ, ᱞᱮᱭᱟᱨ ᱨᱮ ᱠᱞᱤᱠ ᱠᱟᱛᱮ ᱪᱮᱛᱟᱱ ᱨᱮ ᱵᱨᱟᱥ ᱠᱚᱨᱮ ᱱᱚᱰᱮ ᱥᱟᱵ ᱠᱟᱛᱮ ᱞᱟᱛᱟᱨ ᱛᱮᱵᱚ ᱱᱚᱝᱠᱟ ᱵᱚ ᱜᱚᱦᱚᱲ ᱟᱬᱜᱚ ᱠᱟᱜᱼᱟ᱾ ᱟᱨᱦᱚᱸ ᱞᱮᱭᱟᱨ ᱵᱚ ᱠᱞᱤᱠ ᱠᱮᱜᱼᱟ, ᱱᱚᱰᱮ ᱵᱚ ᱮᱰᱡᱟᱥᱴ ᱠᱮᱜᱼᱟ, ᱱᱚᱰᱮ ᱛᱮᱵᱚ ᱦᱚᱯᱚᱱ ᱧᱚᱜ ᱠᱟᱜᱼᱟ ᱱᱚᱝᱠᱟ᱾ ᱛᱚ ᱱᱚᱣᱟ ᱵᱚ ᱮᱰᱡᱟᱥᱴ ᱠᱟᱜᱼᱟ ᱱᱚᱝᱠᱟ, ᱱᱚᱝᱠᱟ ᱵᱚ ᱮᱰᱡᱟᱥᱴ ᱠᱟᱜᱼᱟ᱾ ᱞᱮᱭᱟᱨ ᱨᱮ ᱠᱞᱤᱠ ᱠᱟᱛᱮ ᱱᱚᱣᱟ ᱪᱮᱛᱟᱱ ᱨᱮ ᱚᱱᱟ ᱵᱟᱨᱭᱟ ᱵᱚ ᱞᱚᱠ ᱠᱟᱜᱼᱟ᱾ ᱞᱚᱠ ᱠᱟᱜᱼᱟ ᱵᱚ, ᱦᱩᱭᱱᱟ᱾ ᱱᱤᱛᱚᱜ ᱪᱮᱫ ᱵᱚ ᱪᱤᱠᱟᱹᱭᱟ? ᱱᱤᱛᱚᱜ ᱯᱷᱳᱴᱳ ᱵᱚ ᱟᱹᱜᱩᱭᱟ, ᱟᱵᱚᱣᱟᱜ ᱯᱷᱳᱴᱳ᱾ ᱳᱠᱮ, ᱱᱚᱣᱟ ᱞᱮᱭᱟᱨ, ᱱᱚᱣᱟ ᱯᱞᱟᱥ ᱟᱭᱠᱚᱱ ᱨᱤᱧ ᱠᱞᱤᱠ ᱠᱮᱜᱼᱟ᱾ ᱯᱞᱟᱥ ᱟᱭᱠᱚᱱ ᱯᱷᱨᱚᱢ ᱜᱮᱞᱟᱨᱤ ᱨᱮ ᱠᱞᱤᱠ ᱠᱟᱛᱮ ᱯᱷᱳᱴᱳᱧ ᱟᱹᱜᱩ ᱠᱮᱜᱼᱟ ᱱᱚᱰᱮ᱾ ᱳᱠᱮ, ᱯᱷᱳᱴᱳ ᱤᱧ ᱤᱧᱟᱹᱜ ᱯᱷᱳᱴᱳᱧ ᱟᱹᱜᱩ ᱠᱮᱜᱼᱟ, ᱟᱯᱮ ᱟᱯᱮᱭᱟᱜ ᱯᱷᱳᱴᱳ ᱟᱹᱜᱩᱭ ᱛᱟᱵᱚᱱ ᱯᱮ᱾ ᱳᱠᱮ, ᱛᱚ ᱚᱠᱟᱨᱮ ᱯᱷᱳᱴᱳ ᱱᱟᱜ ᱯᱮ PNG ᱟᱠᱟᱫ ᱛᱟᱵᱚᱱᱟ, ᱟᱵᱚ ᱯᱷᱳᱴᱳ ᱟᱹᱜᱩᱭ ᱛᱟᱵᱚᱱ ᱯᱮ᱾ ᱛᱚ ᱚᱠᱟᱭᱮᱱᱟ ᱯᱷᱳᱴᱳ, ᱚᱠᱟᱭᱮᱱᱟ ᱯᱷᱳᱴᱳ? ᱥᱟᱯᱳᱡᱽ ᱱᱚᱣᱟ ᱯᱷᱳᱴᱳ ᱢᱮᱱᱟᱜᱼᱟ, ᱱᱚᱣᱟ ᱯᱷᱳᱴᱳᱧ ᱟᱹᱜᱩᱭᱮᱫᱼᱟ᱾ ᱳᱠᱮ, ᱟᱹᱜᱩ ᱠᱮᱫᱟᱹᱧ, ᱱᱚᱣᱟ ᱱᱚᱰᱮ ᱨᱟᱠᱟᱵ ᱧᱚᱜ ᱠᱟᱜᱼᱟ ᱱᱤᱱᱟᱹᱝ᱾ ᱳᱠᱮ ᱨᱤᱧ ᱠᱞᱤᱠ ᱠᱮᱫᱼᱟ, ᱱᱚᱰᱮ ᱨᱟᱭᱤᱴ ᱨᱮ ᱠᱞᱤᱠ ᱠᱮᱫᱼᱟᱹᱧ᱾ ᱱᱚᱰᱮ ᱥᱟᱵ ᱠᱟᱛᱮ ᱱᱚᱝᱠᱟ ᱵᱚ ᱡᱩᱢ ᱧᱚᱜ ᱠᱟᱫᱟ ᱵᱚ, ᱱᱚᱝᱠᱟ ᱱᱚᱰᱮ ᱟᱹᱜᱩ ᱠᱮᱫᱼᱟ᱾ ᱳᱠᱮ, ᱱᱚᱝᱠᱟ ᱟᱹᱜᱩ ᱠᱮᱫᱼᱟ᱾ ᱧᱮᱞ ᱠᱟᱛᱮ ᱮᱰᱡᱟᱥᱴ ᱛᱟᱵᱚᱱ ᱯᱮ, ᱤᱧ ᱚᱱᱠᱟ ᱞᱚᱜᱚᱱ ᱞᱚᱜᱚᱱᱤᱧ ᱠᱚᱨᱟᱣᱮᱫᱼᱟ᱾ ᱱᱚᱝᱠᱟ ᱵᱚ ᱠᱞᱤᱠ ᱠᱮᱜᱼᱟ, ᱛᱮ ᱱᱚᱰᱮ ᱛᱟᱞᱟ ᱨᱮᱵᱚ ᱠᱞᱤᱠ ᱠᱮᱜᱼᱟ᱾ ᱱᱚᱰᱮ ᱧᱮᱞ ᱫᱟᱲᱮᱭᱟᱜ ᱠᱟᱱ ᱛᱟᱵᱚᱱᱟ ᱥᱮ ᱵᱟᱝᱟ, ᱚᱠᱟᱨᱮ ᱟᱯᱮ ᱠᱞᱤᱭᱟᱨᱚᱜᱼᱟ ᱠᱚᱢᱮᱱᱴ ᱛᱟᱵᱚᱱ ᱯᱮ᱾ ᱱᱚᱰᱮ ᱠᱞᱤᱠ ᱠᱟᱛᱮ ᱱᱚᱝᱠᱟ ᱱᱚᱛᱮ ᱵᱚ ᱪᱟᱞᱟᱣᱱᱟ, ᱱᱚᱛᱮ ᱱᱚᱰᱮ ᱢᱮᱱᱟᱜᱼᱟ ᱥᱮᱰᱳ, ᱱᱚᱰᱮ ᱢᱮᱱᱟᱜᱼᱟ ᱚᱠᱟ ᱨᱮᱱᱟᱜ ᱥᱮᱰᱳ, ᱱᱚᱰᱮ ᱢᱮᱱᱟᱜᱼᱟ ᱥᱮᱰᱳ, ᱱᱚᱰᱮ ᱵᱚᱱ ᱧᱮᱞ ᱫᱟᱲᱮᱭᱟᱜ ᱠᱟᱱᱟ ᱱᱚᱰᱮ ᱥᱮᱰᱳ ᱢᱮᱱᱟᱜᱼᱟ, ᱥᱮᱰᱳ ᱨᱮᱵᱚ ᱠᱞᱤᱠ ᱠᱮᱫ ᱛᱮ ᱟᱵᱚ ᱮᱱᱮᱵᱚᱞ ᱠᱟᱫᱟ᱾ ᱳᱠᱮ, ᱮᱱᱮᱵᱚᱞ ᱠᱞᱤᱠ ᱠᱟᱛᱮ ᱱᱚᱰᱮ ᱵᱚ ᱳᱠᱮ ᱠᱟᱫᱟ ᱵᱚ᱾ ᱳᱠᱮ ᱠᱟᱛᱮ ᱱᱚᱣᱟ ᱩᱱᱤ ᱞᱚᱠ ᱠᱟᱫᱟ ᱵᱚ ᱱᱚᱰᱮ᱾ ᱳᱠᱮ, ᱱᱤᱛᱚᱜ ᱟᱨ ᱢᱤᱫᱴᱟᱝ ᱵᱟᱹᱠᱤ ᱠᱟᱹᱢᱤ ᱛᱟᱦᱮᱱᱟ ᱪᱮᱫ? ᱤᱭᱩᱴᱩᱵᱽ ᱞᱳᱜᱳ ᱵᱚ ᱞᱟᱜᱟᱣᱟ᱾ ᱤᱭᱩᱴᱩᱵᱽ ᱞᱳᱜᱳ ᱦᱚᱸ ᱯᱷᱨᱮᱱᱰᱥ ᱚᱸᱰᱮ ᱠᱷᱚᱱ ᱜᱮ ᱧᱟᱢᱚᱜᱼᱟ, ᱤᱢᱮᱡᱽ ᱥᱟᱨᱪ ᱠᱷᱚᱱ ᱜᱮ᱾ ᱪᱚᱞᱚ ᱤᱢᱮᱡᱽ ᱥᱟᱨᱪ ᱤᱧ ᱠᱷᱩᱞᱟᱹᱣᱮᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱚᱠᱟᱱᱟᱜ ᱤᱢᱮᱡᱽ ᱥᱟᱨᱪ, ᱱᱚᱰᱮ ᱤᱢᱮᱡᱽ ᱥᱟᱨᱪ, ᱤᱢᱮᱡᱽ ᱥᱟᱨᱪ ᱯᱮ ᱪᱟᱞᱟᱣᱮᱱ ᱛᱟᱵᱚᱱᱟ᱾ ᱤᱭᱩᱴᱩᱵᱽ ᱞᱳᱜᱳ, ᱳᱠᱮ, ᱤᱭᱩᱴᱩᱵᱽ ᱞᱳᱜᱳ ᱯᱮ, ᱤᱭᱩᱴᱩᱵᱽ ᱞᱳᱜᱳ ᱠᱞᱤᱠ ᱠᱮᱜᱼᱟ ᱱᱚᱰᱮ, ᱛᱚᱵᱮ ᱥᱟᱨᱪ ᱠᱮᱫᱟ᱾ ᱟᱹᱰᱤ ᱩᱱᱟᱹᱜ ᱞᱳᱜᱳ, ᱤᱭᱩᱴᱩᱵᱽ ᱞᱳᱜᱳ ᱱᱚᱰᱮ PNG ᱵᱚ ᱚᱛᱟᱭᱟ, PNG, ᱳᱠᱮ, PNG ᱵᱚ ᱚᱞ ᱠᱮᱜᱼᱟ᱾ PNG ᱚᱞ ᱠᱟᱛᱮ ᱱᱚᱰᱮ ᱵᱚ ᱥᱟᱨᱪ ᱠᱮᱫᱟ᱾ ᱱᱚᱰᱮ ᱠᱷᱚᱱ ᱚᱠᱟ ᱯᱚᱥᱚᱸᱫᱟᱜ ᱛᱟᱵᱚᱱᱟ ᱯᱮ, ᱱᱚᱰᱮ ᱠᱷᱚᱱ ᱢᱤᱫᱴᱟᱝ ᱰᱟᱣᱩᱱᱞᱳᱰ ᱛᱟᱵᱚᱱ ᱯᱮ᱾ ᱤᱧ ᱢᱟᱲᱟᱝ ᱨᱮ ᱨᱤᱢᱩᱵᱷ ᱟᱠᱟᱫᱼᱟ, ᱟᱹᱜᱩᱭᱮᱫ ᱱᱚᱰᱮ᱾ ᱛᱚ ᱪᱮᱫ ᱵᱚ ᱪᱤᱠᱟᱹᱭᱟ? ᱯᱞᱟᱥ ᱟᱭᱠᱚᱱ ᱨᱤᱧ ᱠᱞᱤᱠ ᱠᱮᱜᱼᱟ, ᱛᱚ ᱯᱷᱨᱚᱢ ᱜᱮᱞᱟᱨᱤ ᱨᱤᱧ ᱠᱞᱤᱠ ᱠᱮᱜᱼᱟ᱾ ᱤᱭᱩᱴᱩᱵᱽ ᱞᱳᱜᱳ ᱚᱠᱟᱨᱮ ᱢᱮᱱᱟᱜᱼᱟ ᱚᱱᱟᱧ ᱟᱹᱜᱩᱭᱮᱫᱼᱟ᱾ ᱳᱠᱮ, ᱛᱚ ᱛᱟᱦᱮᱸ ᱠᱚᱜᱼᱟ ᱤᱭᱩᱴᱩᱵᱽ ᱤᱭᱩᱴᱩᱵᱽ ᱞᱳᱜᱳ᱾ ᱱᱚᱜᱼᱚᱭ ᱱᱚᱝᱠᱟ ᱠᱟᱱᱟ, ᱱᱚᱝᱠᱟ ᱠᱟᱹᱴᱤᱡ ᱡᱟᱥᱴ ᱱᱚᱝᱠᱟ ᱠᱟᱹᱴᱤᱡ ᱤᱧ ᱠᱞᱤᱠ ᱠᱮᱜᱼᱟ᱾ ᱨᱤᱧ ᱠᱞᱤᱠ ᱠᱟᱛᱮ ᱟᱹᱜᱩ ᱠᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱛᱚ, ᱤᱭᱩᱴᱩᱵᱽ ᱴᱤᱭᱩᱵᱽ ᱫᱚ ᱠᱞᱤᱭᱟᱨ ᱧᱮᱞᱚᱜ ᱠᱟᱱᱟ, ᱤᱭᱩᱴᱩᱵᱽ ᱫᱚ ᱠᱞᱤᱭᱟᱨ ᱵᱟᱭ ᱧᱮᱞᱚᱜ ᱠᱟᱱᱟ᱾ ᱛᱚ ᱚᱱᱟ ᱪᱮᱫ ᱵᱚ ᱪᱤᱠᱟᱹᱭᱟ? ᱚᱱᱟ ᱨᱮᱜᱮ ᱥᱤᱞᱮᱠᱴ ᱠᱚᱜᱼᱟ᱾ ᱛᱚ ᱱᱚᱰᱮ ᱞᱟᱛᱟᱨ ᱨᱮ ᱢᱮᱱᱟᱜᱼᱟ ᱠᱚᱯᱤ, ᱚᱱᱟ ᱠᱚᱯᱤ ᱨᱮᱵᱚ ᱠᱞᱤᱠ ᱠᱮᱜᱼᱟ᱾ ᱠᱚᱯᱤ ᱨᱮ ᱠᱞᱤᱠ ᱠᱟᱛᱮ ᱵᱚ ᱥᱠᱨᱚᱞ ᱠᱮᱜᱼᱟ, ᱡᱚᱡᱚᱢ ᱥᱮᱫ ᱥᱠᱨᱚᱞ ᱠᱟᱛᱮ ᱢᱟᱱᱮ ᱤᱨᱮᱡᱟᱨ ᱨᱮᱵᱚ ᱠᱞᱤᱠ ᱠᱮᱜᱼᱟ᱾ ᱤᱨᱮᱡᱟᱨ ᱨᱮ ᱠᱞᱤᱠ ᱠᱟᱛᱮ ᱱᱚᱣᱟ ᱱᱚᱛᱮ ᱵᱚ ᱵᱚᱲᱦᱟᱣ ᱠᱟᱜᱼᱟ, ᱱᱚᱣᱟ ᱪᱮᱛᱟᱱ ᱨᱮ ᱱᱚᱣᱟ ᱱᱚᱛᱮ ᱵᱚ ᱵᱚᱲᱦᱟᱣ ᱠᱟᱜᱼᱟ, ᱱᱚᱣᱟ ᱦᱚᱸ ᱱᱚᱛᱮ ᱵᱚ ᱵᱚᱲᱦᱟᱣ ᱠᱟᱜᱼᱟ, ᱯᱷᱩᱞ ᱱᱚᱝᱠᱟ ᱵᱚᱲᱦᱟᱣ ᱠᱟᱜᱼᱟ᱾ ᱵᱚᱲᱦᱟᱣ ᱠᱟᱛᱮ ᱚᱱᱟ ᱤᱭᱩᱴᱩᱵᱽ ᱤᱨᱮᱡᱽ ᱫᱚ ᱱᱚᱣᱟ ᱵᱚ ᱱᱚᱝᱠᱟ ᱵᱚ ᱠᱟᱹᱴᱤ ᱜᱤᱰᱤ ᱠᱟᱜᱼᱟ᱾ ᱳᱠᱮ, ᱠᱟᱹᱴᱤ ᱜᱤᱰᱤ ᱠᱟᱜᱼᱟ᱾ ᱱᱚᱝᱠᱟ ᱵᱟᱭ ᱜᱟᱱᱚᱜ ᱠᱟᱱᱟ, ᱠᱟᱨᱚᱱ ᱵᱟᱡᱟᱜ ᱞᱮᱠᱟ ᱵᱩᱡᱷᱟᱹᱜᱼᱟ ᱯᱮ᱾ ᱛᱚ ᱪᱮᱫ ᱵᱚ ᱪᱤᱠᱟᱹᱭᱟ? ᱱᱚᱣᱟ ᱯᱞᱟᱥ ᱟᱭᱠᱚᱱ ᱨᱮᱵᱚ ᱠᱞᱤᱠ ᱠᱮᱜᱼᱟ᱾ ᱯᱞᱟᱥ ᱟᱭᱠᱚᱱ ᱨᱮ ᱠᱞᱤᱠ ᱠᱟᱛᱮ ᱱᱚᱝᱠᱟ ᱵᱚ ᱡᱩᱢ ᱧᱚᱜ ᱠᱮᱫᱟ᱾ ᱳᱠᱮ, ᱡᱩᱢ ᱧᱚᱜ ᱠᱮᱜᱼᱟ᱾ ᱛᱚ ᱫᱩᱥᱨᱟ ᱟᱨᱦᱚᱸ ᱯᱞᱟᱥ ᱟᱭᱠᱚᱱ ᱨᱮᱵᱚ ᱠᱞᱤᱠ ᱠᱮᱜᱼᱟ, ᱱᱚᱝᱠᱟ ᱵᱚ ᱤᱨᱮᱡᱽ ᱠᱮᱫᱟ, ᱱᱚᱝᱠᱟ ᱯᱩᱨᱟᱹ ᱠᱞᱤᱭᱟᱨ ᱠᱮᱫᱟ ᱵᱚ᱾ ᱠᱮᱜᱼᱟ ᱵᱚ᱾ ᱯᱞᱟᱥ ᱟᱭᱠᱚᱱ ᱟᱨᱦᱚᱸ ᱯᱷᱤᱨ ᱱᱮᱠᱥᱴ ᱵᱚ ᱠᱞᱤᱠ ᱠᱟᱛᱮ ᱱᱚᱝᱠᱟ ᱵᱚ ᱡᱩᱢ ᱟᱣᱩᱴ ᱠᱮᱫᱟ᱾ ᱳᱠᱮ, ᱱᱚᱰᱮ ᱵᱚ ᱛᱚ ᱱᱚᱣᱟ ᱵᱚ ᱟᱹᱜᱩᱭᱟ, ᱛᱚ ᱚᱱᱟ ᱪᱮᱛᱟᱱ ᱨᱮᱵᱚ ᱮᱰᱡᱟᱥᱴ ᱠᱟᱜᱼᱟ ᱱᱚᱜᱼᱚ ᱱᱚᱝᱠᱟ᱾ ᱮᱰᱡᱟᱥᱴ ᱠᱮᱜᱼᱟ ᱵᱚ᱾ ᱚᱱᱟ ᱨᱮᱭᱟᱜ ᱠᱟᱞᱟᱨ ᱪᱮᱫ ᱞᱮᱠᱟ ᱵᱚ ᱪᱮᱧᱡᱟ? ᱱᱚᱛᱮ ᱵᱚ ᱥᱠᱨᱚᱞ ᱠᱮᱜᱼᱟ, ᱱᱚᱛᱮ ᱚᱠᱟᱨᱮ ᱱᱚᱰᱮ ᱠᱟᱞᱟᱨ ᱢᱮᱱᱟᱜᱼᱟ, ᱱᱚᱰᱮ ᱠᱟᱞᱟᱨ ᱠᱟᱛᱮ ᱵᱚ ᱮᱱᱟᱵᱚᱞ ᱠᱟᱜᱼᱟ᱾ ᱨᱮᱰ ᱮᱱᱟ, ᱟᱵᱚ ᱱᱚᱰᱮ ᱢᱤᱫᱴᱮᱱ ᱵᱞᱮᱠ ᱠᱟᱞᱟᱨ ᱵᱚ ᱥᱤᱞᱮᱠᱴ ᱠᱟᱜᱼᱟ᱾ ᱳᱠᱮ, ᱧᱮᱞ ᱠᱮᱜᱼᱟ ᱵᱞᱮᱠ ᱠᱟᱞᱟᱨ ᱥᱤᱞᱮᱠᱴ, ᱛᱟᱨᱯᱚᱨᱮ ᱳᱠᱮ ᱠᱮᱜᱼᱟ ᱵᱚ᱾ ᱳᱠᱮ ᱠᱮᱫ ᱛᱮ ᱱᱚᱰᱮ ᱞᱮᱭᱟᱨ ᱨᱮᱵᱚ ᱠᱞᱤᱠ ᱠᱮᱜᱼᱟ᱾ ᱞᱮᱭᱟᱨ ᱨᱮ ᱠᱞᱤᱠ ᱠᱟᱛᱮ ᱚᱱᱟ ᱵᱟᱨᱭᱟ ᱤᱭᱩᱴᱩᱵᱽ ᱢᱮᱱᱟᱜ ᱫᱚ, ᱚᱱᱟ ᱫᱚ ᱢᱚᱨᱡᱽ ᱠᱟᱜᱼᱟ᱾ ᱪᱮᱫ ᱞᱮᱠᱟ ᱵᱚ ᱢᱚᱨᱡᱟ? ᱱᱚᱰᱮ ᱞᱟᱛᱟᱨ ᱨᱮ ᱢᱮᱱᱟᱜᱼᱟ, ᱱᱚᱰᱮ ᱴᱤᱠ ᱪᱤᱱᱦᱟᱹ, ᱱᱚᱰᱮ ᱵᱚ ᱠᱞᱤᱠ ᱠᱮᱜᱼᱟ᱾ ᱱᱚᱰᱮ ᱠᱞᱤᱠ ᱠᱟᱛᱮ ᱚᱱᱟ ᱵᱟᱨᱭᱟ ᱵᱚ ᱨᱟᱭᱤᱴ ᱠᱮᱫᱟ᱾ ᱨᱟᱭᱤᱴ ᱠᱟᱛᱮ ᱯᱷᱤᱨ ᱟᱨᱦᱚᱸ ᱱᱚᱰᱮ ᱵᱚ ᱠᱞᱤᱠ ᱠᱮᱜᱼᱟ, ᱱᱚᱰᱮ ᱵᱚ ᱠᱞᱤᱠ ᱠᱮᱜᱼᱟ, ᱱᱚᱣᱟ ᱥᱮᱱᱴᱟᱨ ᱡᱟᱭᱜᱟ ᱱᱚᱰᱮ ᱵᱚ ᱠᱞᱤᱠ ᱠᱮᱜᱼᱟ, ᱳᱠᱮ ᱠᱮᱜᱼᱟ ᱵᱚ᱾ ᱳᱠᱮ ᱠᱮᱫ ᱠᱷᱟᱱ ᱚᱸᱰᱮ ᱵᱟᱨᱭᱟ ᱚᱠᱟ ᱛᱟᱦᱮᱸ ᱠᱟᱱᱟ, ᱚᱱᱟ ᱫᱚ ᱢᱤᱫᱴᱟᱝ ᱮᱱᱟ᱾ ᱳᱠᱮ, ᱢᱚᱨᱡᱽ ᱮᱱᱟ᱾ ᱛᱚ ᱱᱚᱰᱮ ᱱᱚᱝᱠᱟ ᱦᱩᱭᱱᱟ, ᱱᱚᱜᱼᱚᱭ ᱛᱚ ᱦᱩᱭᱱᱟ᱾ ᱛᱚ ᱚᱱᱟ ᱥᱴᱨᱳᱠ ᱵᱚᱲᱦᱟᱣ ᱠᱟᱜᱼᱟ᱾ ᱥᱴᱨᱳᱠ ᱪᱮᱫ ᱞᱮᱠᱟ ᱵᱚᱲᱦᱟᱣ? ᱥᱴᱨᱳᱠ ᱪᱮᱫ ᱞᱮᱠᱟ ᱠᱟᱹᱢᱤ ᱠᱟᱱᱟ? ᱱᱚᱛᱮ ᱵᱚ ᱦᱮᱡ ᱮᱱᱟ, ᱥᱴᱨᱳᱠ ᱨᱮᱵᱚ ᱠᱞᱤᱠ ᱠᱮᱜᱼᱟ, ᱱᱚᱣᱟ ᱮᱱᱟᱵᱚᱞ ᱠᱮᱜᱼᱟ ᱵᱚ᱾ ᱱᱚᱜᱼᱚ ᱱᱚᱝᱠᱟ ᱮᱱᱟ, ᱥᱴᱨᱳᱠ 2 ᱢᱮᱱᱟᱜᱼᱟ, 3, 4 ᱟᱵᱚ ᱱᱚᱝᱠᱟ, ᱱᱚᱜᱼᱚ ᱱᱚᱝᱠᱟ᱾ ᱛᱚ ᱟᱵᱚ ᱡᱟᱥᱴ ᱠᱚᱢ ᱮᱢᱟ ᱠᱟᱜᱼᱟ ᱵᱚ, 3, 4 ᱜᱟᱱ ᱵᱚ ᱮᱢ ᱠᱟᱜᱼᱟ᱾ ᱳᱠᱮ, ᱛᱚ ᱳᱠᱮ ᱠᱮᱜᱼᱟ᱾ ᱳᱠᱮ ᱠᱟᱛᱮ ᱞᱮᱭᱟᱨ ᱨᱮ ᱠᱞᱤᱠ ᱠᱟᱛᱮ ᱯᱷᱤᱨ ᱚᱱᱟ ᱵᱚ ᱱᱚᱣᱟ ᱞᱚᱠ ᱠᱟᱜᱼᱟ᱾ ᱞᱚᱠ ᱠᱟᱛᱮ ᱞᱮᱭᱟᱨ ᱨᱮ ᱠᱞᱤᱠ ᱠᱟᱛᱮ ᱟᱨᱦᱚᱸ ᱵᱮᱠ ᱠᱮᱜᱼᱟ ᱵᱚ᱾ ᱛᱚ ᱱᱚᱣᱟ ᱟᱵᱚ ᱛᱷᱟᱢᱵᱱᱮᱞ ᱪᱮᱛᱟᱱ ᱨᱮ ᱢᱤᱫ ᱡᱚᱠᱷᱟ ᱵᱚ ᱠᱞᱤᱠ ᱠᱮᱜᱼᱟ᱾ ᱳᱠᱮ, ᱱᱚᱣᱟ ᱠᱚ ᱡᱷᱚᱛᱚ ᱞᱚᱠ ᱟᱠᱟᱱᱟ᱾ ᱛᱚ ᱦᱩᱭᱱᱟ ᱤᱭᱩᱴᱩᱵᱽ ᱛᱷᱟᱢᱵᱱᱮᱞ ᱠᱮᱥᱮ ᱵᱟᱱᱟᱭ᱾ ᱛᱚ ᱤᱧ ᱱᱚᱰᱮᱧ ᱚᱞᱮᱜᱼᱟ ᱥᱟᱱᱛᱟᱲᱤ ᱢᱮ᱾ ᱳᱠᱮ, ᱥᱟᱱᱛᱟᱲᱤ ᱢᱮ ᱟᱨ ᱢᱤᱫᱴᱟᱝ ᱯᱷᱚᱱᱴ ᱛᱮ ᱚᱞᱟ, ᱯᱷᱚᱱᱴ ᱛᱮ ᱚᱞᱟ᱾ ᱛᱚ ᱯᱞᱟᱥ ᱟᱭᱠᱚᱱ ᱨᱮᱧ ᱠᱞᱤᱠ ᱠᱮᱜᱼᱟ᱾ ᱱᱮᱠᱥᱴ ᱟᱨᱦᱚᱸ ᱯᱷᱨᱚᱢ ᱜᱮᱞᱟᱨᱤ ᱨᱮᱧ ᱠᱞᱤᱠ ᱠᱮᱜᱼᱟ᱾ ᱥᱚᱨᱤ, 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 ᱥᱚᱨᱤ᱾ ᱯᱞᱟᱥ ᱟᱭᱠᱚᱱ ᱨᱮ ᱠᱞᱤᱠ ᱠᱟᱛᱮ ᱴᱮᱠᱥᱴ ᱨᱮᱵᱚ ᱠᱞᱤᱠ ᱠᱮᱜᱼᱟ᱾ ᱴᱮᱠᱥᱴ ᱨᱮ ᱠᱞᱤᱠ ᱠᱟᱛᱮ ᱱᱚᱣᱟ ᱰᱚᱵᱚᱞ ᱴᱮᱯ ᱠᱮᱜᱼᱟ ᱵᱚ᱾ ᱜᱟᱛᱮ ᱠᱚ, ᱱᱚᱣᱟ ᱫᱚ ᱨᱚ ᱵᱷᱤᱰᱤᱭᱳ ᱠᱟᱱᱟ, ᱛᱚ ᱤᱫᱷᱟᱨ ᱩᱫᱷᱟᱨ ᱠᱟᱹᱴᱤᱡ ᱦᱩᱭᱩᱜ ᱜᱮᱭᱟ, ᱛᱚ ᱮᱰᱡᱟᱥᱴ ᱛᱟᱵᱚᱱ ᱯᱮ᱾ ᱛᱚ ᱱᱚᱰᱮᱧ ᱚᱞ ᱠᱮᱜᱼᱟ ᱥᱟᱱᱛᱟᱲᱤ ᱢᱮ, ᱥᱟᱱᱛᱟᱲᱤ ᱢᱮ᱾ ᱳᱠᱮ, ᱥᱟᱱᱛᱟᱲᱤ ᱢᱮ, ᱥᱚᱨᱤ, ᱚᱴᱟᱭᱮᱱᱟ᱾ ᱥᱟᱱᱛᱟᱲᱤ ᱢᱮ᱾ ᱳᱠᱮ ᱨᱮᱵᱚ ᱠᱞᱤᱠ ᱠᱮᱜᱼᱟ᱾ ᱱᱚᱰᱮ ᱦᱮᱡ ᱮᱱᱟ᱾ ᱱᱚᱣᱟ ᱨᱮᱭᱟᱜ ᱢᱤᱫᱴᱟᱝ ᱠᱟᱞᱟᱨ ᱵᱚ ᱪᱮᱧᱡᱟ᱾ ᱪᱮᱫ ᱠᱟᱞᱟᱨ ᱵᱚ ᱪᱮᱧᱡᱟ? ᱱᱚᱛᱮ ᱦᱮᱡ ᱮᱱᱟ᱾ ᱱᱚᱰᱮ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱠᱟᱞᱟᱨ ᱵᱟᱭ ᱩᱰᱩᱠᱚᱜ ᱠᱟᱱᱟ, ᱵᱟᱭ ᱪᱟᱞᱟᱜ ᱠᱟᱱᱟ ᱦᱟᱱᱛᱮ ᱱᱟᱛᱮ᱾ ᱛᱚ ᱪᱮᱫ ᱵᱚ ᱪᱤᱠᱟᱹᱭᱟ? ᱱᱚᱰᱮ ᱫᱚ A font, A ᱨᱮᱵᱚ ᱠᱞᱤᱠ ᱠᱮᱜᱼᱟ᱾ A ᱨᱮ ᱠᱞᱤᱠ ᱠᱷᱟᱱ ᱱᱚᱜᱼᱚ ᱱᱚᱝᱠᱟ ᱦᱤᱡᱩᱜ ᱠᱟᱱᱟ ᱱᱚᱛᱮ᱾ ᱛᱚ ᱠᱟᱞᱟᱨ ᱨᱮᱵᱚ ᱠᱞᱤᱠ ᱠᱮᱜᱼᱟ᱾ ᱠᱟᱞᱟᱨ ᱨᱮ ᱠᱞᱤᱠ ᱠᱮᱫ ᱵᱟᱫ ᱱᱚᱰᱮ ᱵᱚ ᱥᱤᱞᱮᱠᱴᱟ red colour, yellow colour, green colour᱾ ᱛᱚ ᱚᱠᱟ ᱠᱟᱞᱟᱨ ᱛᱮ ᱴᱷᱤᱠ ᱧᱮᱞᱚᱜ ᱠᱟᱱᱟ ᱚᱱᱟ ᱠᱟᱞᱟᱨ ᱵᱚ ᱮᱢᱟ᱾ ᱛᱚ ᱱᱚᱰᱮ ᱟᱵᱚ ᱢᱤᱫᱴᱟᱝ ᱭᱮᱞᱳ ᱠᱟᱞᱟᱨ, ᱜᱨᱤᱱ ᱠᱟᱞᱟᱨ ᱵᱚ ᱮᱢᱟ᱾ ᱳᱠᱮ, ᱜᱨᱤᱱ ᱠᱟᱞᱟᱨ ᱮᱢ ᱠᱟᱛᱮ ᱳᱠᱮ ᱵᱚ ᱠᱞᱤᱠ ᱠᱮᱜᱼᱟ᱾ ᱳᱠᱮ ᱵᱚ ᱠᱞᱤᱠ ᱠᱟᱛᱮ ᱯᱷᱚᱱᱴ ᱵᱚ ᱪᱟᱞᱟᱣᱮᱱᱟ᱾ ᱱᱚᱰᱮ ᱵᱚ ᱦᱮᱡ ᱮᱱᱟ ᱯᱷᱚᱱᱴ, ᱱᱚᱰᱮ ᱵᱚ ᱡᱟᱦᱟᱱᱟᱜ ᱜᱮ ᱢᱟᱭ ᱯᱷᱚᱱᱴ ᱨᱮ ᱠᱞᱤᱠ ᱠᱟᱛᱮ ᱚᱠᱟᱛᱮ ᱞᱟᱹᱴᱩᱜᱼᱟ ᱚᱱᱟ ᱵᱚ ᱠᱞᱤᱠ ᱠᱟᱜᱼᱟ᱾ ᱱᱚᱰᱮ ᱧᱮᱞᱟᱵᱚ, ᱛᱚ ᱳᱠᱮ ᱠᱮᱜᱼᱟ ᱵᱚ᱾ ᱳᱠᱮ, ᱛᱚ ᱱᱚᱜᱼᱚ ᱱᱚᱝᱠᱟ ᱦᱮᱡ ᱮᱱᱟ, ᱱᱚᱝᱠᱟ ᱦᱮᱡ ᱮᱱᱟ᱾ ᱛᱚ ᱱᱚᱣᱟ ᱨᱮᱭᱟᱜ ᱠᱟᱹᱴᱤᱡ ᱰᱤᱯᱷᱟᱨᱮᱱᱴ ᱠᱳᱣᱟᱞᱤᱴᱤ ᱵᱚ ᱠᱚᱨᱟᱣᱟ, ᱢᱟᱱᱮ ᱰᱤᱯᱷᱟᱨᱮᱱᱴ ᱥᱴᱟᱭᱤᱞ ᱧᱚᱜ ᱵᱚ ᱠᱚᱨᱟᱣᱟ᱾ ᱛᱚ ᱱᱚᱰᱮ ᱱᱚᱝᱠᱟ ᱟᱠᱟᱱᱟ, ᱟᱵᱚ ᱪᱟᱞᱟᱜᱼᱟ ᱥᱴᱚᱠ, ᱚᱠᱟ ᱱᱚᱰᱮ ᱥᱴᱚᱠ ᱦᱮᱱᱟᱜᱼᱟ, ᱥᱴᱚᱠ ᱨᱮᱵᱚ ᱠᱞᱤᱠ ᱠᱟᱛᱮ ᱱᱚᱣᱟ ᱵᱚ ᱮᱱᱟᱵᱚᱞ ᱠᱮᱜᱼᱟ ᱵᱚ᱾ ᱮᱱᱟᱵᱚᱞ ᱠᱮᱜᱼᱟ ᱵᱚ, ᱱᱚᱜᱼᱚ ᱱᱚᱝᱠᱟ 4 ᱱᱚᱜᱼᱚ ᱱᱚᱝᱠᱟᱜ ᱠᱟᱱᱟ᱾ ᱛᱚ ᱱᱚᱣᱟ ᱠᱚ ᱵᱚᱲᱦᱟᱣ ᱠᱟᱜᱼᱟ ᱵᱚ, ᱠᱟᱞᱟᱨ ᱦᱚᱸᱵᱚ ᱪᱮᱧᱡᱽ ᱫᱟᱲᱮᱭᱟᱜᱼᱟ, ᱚᱱᱟ ᱥᱴᱚᱠ ᱠᱟᱞᱟᱨ ᱱᱚᱜᱼᱚ ᱱᱚᱝᱠᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱛᱟᱵᱚᱱᱟ ᱯᱮ᱾ ᱛᱚ ᱵᱞᱮᱠ ᱜᱮ ᱴᱷᱤᱠᱚᱜᱼᱟ ᱱᱚᱰᱮ ᱫᱚ, ᱵᱞᱮᱠ ᱵᱚ ᱱᱚᱝᱠᱟ ᱠᱟᱜᱼᱟ, ᱱᱚᱝᱠᱟ ᱠᱟᱜᱼᱟ ᱵᱚ, ᱳᱠᱮ ᱨᱮᱵᱚ ᱠᱞᱤᱠ ᱠᱟᱜᱼᱟ, ᱱᱚᱝᱠᱟ ᱵᱚ ᱮᱰᱡᱟᱥᱴ ᱠᱟᱜᱼᱟ ᱱᱚᱝᱠᱟ᱾ ᱪᱟᱞᱟᱣ ᱥᱴᱚᱠ ᱵᱚ ᱮᱢ ᱠᱮᱜᱼᱟ, ᱥᱮᱰᱳ ᱮᱢ ᱵᱟᱰᱟᱭ ᱠᱟᱜ ᱛᱟᱵᱚᱱᱟ ᱯᱮ᱾ ᱱᱤᱛᱚᱜ ᱮᱰᱡᱟᱥᱴ ᱠᱟᱛᱮ ᱱᱚᱣᱟ ᱵᱚ ᱞᱚᱠ ᱠᱟᱜᱼᱟ, ᱞᱮᱭᱟᱨ ᱨᱮ ᱠᱞᱤᱠ ᱠᱟᱛᱮ ᱱᱚᱰᱮ ᱵᱚ ᱞᱚᱠ ᱠᱟᱜᱼᱟ᱾ ᱳᱠᱮ, ᱵᱮᱱᱟᱣ ᱦᱩᱭᱱᱟ᱾ ᱛᱷᱟᱢᱵᱱᱮᱞ ᱵᱮᱱᱟᱣ ᱦᱩᱭᱮᱱ ᱯᱚᱨᱮ ᱟᱵᱚ ᱪᱮᱫ ᱵᱚ ᱪᱤᱠᱟᱹᱭᱟ? ᱱᱚᱜᱼᱚ ᱱᱚᱰᱮ ᱢᱮᱱᱟᱜᱼᱟ ᱥᱮᱵᱷ, ᱥᱮᱵᱷ ᱱᱚᱰᱮ ᱢᱮᱱᱟᱜᱼᱟ, ᱥᱮᱵᱷ ᱨᱮᱵᱚ ᱠᱞᱤᱠ ᱠᱮᱜᱼᱟ᱾ ᱥᱮᱵᱷ ᱨᱮ ᱠᱞᱤᱠ ᱠᱟᱛᱮ ᱥᱮᱵᱷ ᱮᱡᱽ ᱨᱮᱵᱚ ᱠᱞᱤᱠ ᱠᱮᱜᱼᱟ᱾ ᱥᱮᱵᱷ ᱮᱡᱽ ᱤᱢᱮᱡᱽ ᱨᱮ ᱱᱚᱰᱮ ᱚᱞ ᱟᱠᱟᱱᱟ ᱠᱟᱥᱴᱚᱢ, ᱚᱠᱟᱨᱮ ᱚᱞ ᱟᱠᱟᱱᱟ ᱠᱟᱥᱴᱚᱢ ᱨᱮᱵᱚ ᱠᱞᱤᱠ ᱠᱮᱜᱼᱟ᱾ ᱱᱚᱰᱮ ᱩᱞᱴᱨᱟ ᱨᱮᱵᱚ ᱠᱞᱤᱠ ᱠᱮᱜᱼᱟ, ᱥᱮᱵᱷ ᱴᱩ ᱜᱮᱞᱟᱨᱤ ᱠᱮᱜᱼᱟ ᱵᱚ᱾ ᱳᱠᱮ, ᱛᱚ ᱯᱷᱟᱭᱱᱟᱞ ᱛᱷᱟᱢᱵᱱᱮᱞ ᱥᱮᱵᱷ ᱦᱩᱭᱱᱟ᱾ ᱱᱚᱜᱼᱚᱭ ᱧᱮᱞ, ᱜᱮᱞᱟᱨᱤ ᱨᱮ ᱪᱟᱞᱟᱣ ᱠᱟᱛᱮ ᱵᱚᱱ ᱧᱮᱞ ᱠᱮᱜᱼᱟ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱛᱷᱟᱢᱵᱱᱮᱞ ᱵᱮᱱᱟᱣ ᱦᱩᱭᱱᱟ᱾ ᱛᱚ ᱱᱚᱣᱟ ᱨᱮᱭᱟᱜ ᱥᱟᱭᱤᱡᱽ ᱵᱚᱱ ᱧᱮᱞᱟ ᱛᱤᱱᱟᱹᱜ ᱦᱩᱭ ᱟᱠᱟᱱᱟ᱾ ᱱᱚᱰᱮ ᱵᱚ ᱠᱞᱤᱠ ᱠᱮᱜᱼᱟ, ᱛᱷᱨᱤ ᱰᱚᱴ ᱨᱮᱵᱚ ᱠᱞᱤᱠ ᱠᱮᱫᱟ, ᱰᱤᱴᱮᱞᱥ ᱨᱮᱵᱚ ᱠᱞᱤᱠ ᱠᱮᱜᱼᱟ, ᱧᱮᱞ ᱫᱟᱲᱮᱭᱟᱜ ᱠᱟᱱᱟ ᱯᱮ 1.55 MB ᱦᱩᱭ ᱟᱠᱟᱱᱟ᱾ ᱳᱠᱮ, ᱛᱚ ᱡᱩᱫᱤ ᱵᱷᱤᱰᱤᱭᱳ ᱱᱤᱛ ᱦᱟᱹᱵᱤᱡ ᱯᱮ ᱧᱮᱞᱮᱫ ᱛᱟᱵᱚᱱ ᱜᱮᱭᱟ, ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱢᱤᱫᱴᱟᱝ ᱵᱷᱤᱰᱤᱭᱳ ᱟᱹᱜᱩ ᱠᱟᱛᱮ ᱜᱟᱯᱟ ᱦᱤᱡᱩᱜᱼᱟ᱾ ᱢᱟ ᱮᱱᱠᱷᱟᱱ ᱛᱮᱦᱮᱧ ᱞᱟᱹᱜᱤᱫ ᱫᱚ ᱤᱱᱟᱹᱜ ᱜᱮ, ᱡᱚᱦᱟᱨ᱾